ᱡᱚᱦᱟᱨ ᱤᱥᱚᱨ ᱵᱟᱵᱟ, ᱥᱟᱨᱦᱟᱣ, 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 ᱥᱟᱨᱦᱟᱣ ᱯᱨᱚᱵᱷᱩ ᱢᱟᱹᱥᱤ᱾ ᱡᱚᱦᱟᱨ, ᱡᱚᱦᱟᱨ, ᱡᱚᱦᱟᱨ ᱤᱥᱚᱨ ᱵᱟᱵᱟ, ᱥᱟᱨᱦᱟᱣ, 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 ᱥᱟᱨᱦᱟᱣ ᱯᱨᱚᱵᱷᱩ ᱢᱟᱹᱥᱤ᱾ ᱫᱩᱠ ᱵᱤᱯᱚᱫ ᱨᱮᱸᱜᱮᱡ ᱱᱟᱪᱟᱨ ᱚᱠᱩᱞᱟᱹᱱ ᱠᱚᱥᱴᱚ ᱨᱮᱦᱚᱸ ᱥᱩᱞᱩᱠ ᱢᱚᱱᱮ ᱡᱤᱣᱤ, ᱥᱩᱞᱩᱠ ᱢᱚᱱᱮ ᱡᱤᱣᱤᱢ ᱫᱟᱱᱤᱧ ᱠᱟᱱᱟ᱾ ᱫᱩᱠ ᱵᱤᱯᱚᱫ ᱨᱮᱸᱜᱮᱡ ᱱᱟᱪᱟᱨ ᱚᱠᱩᱞᱟᱹᱱ ᱠᱚᱥᱴᱚ ᱨᱮᱦᱚᱸ ᱥᱩᱞᱩᱠ ᱢᱚᱱᱮ ᱡᱤᱣᱤ, ᱥᱩᱞᱩᱠ ᱢᱚᱱᱮ ᱡᱤᱣᱤᱢ ᱫᱟᱱᱤᱧ ᱠᱟᱱᱟ᱾ ᱪᱮᱫ ᱤᱧ ᱮᱢᱟᱢ ᱵᱟᱵᱟ ᱥᱤᱥᱤᱨᱡᱟᱹᱣᱤᱡ, ᱤᱧ ᱴᱷᱮᱱ ᱢᱮᱱᱟᱜ ᱡᱚᱛᱚ, ᱤᱧ ᱴᱷᱮᱱ ᱢᱮᱱᱟᱜ ᱡᱚᱛᱚ ᱟᱢᱟᱜ ᱠᱟᱱ ᱜᱮ᱾ ᱪᱮᱫ ᱤᱧ ᱮᱢᱟᱢ ᱵᱟᱵᱟ ᱥᱤᱥᱤᱨᱡᱟᱹᱣᱤᱡ, ᱤᱧ ᱴᱷᱮᱱ ᱢᱮᱱᱟᱜ ᱡᱚᱛᱚ, ᱤᱧ ᱴᱷᱮᱱ ᱢᱮᱱᱟᱜ ᱡᱚᱛᱚ ᱟᱢᱟᱜ ᱠᱟᱱ ᱜᱮ᱾ ᱢᱚᱡᱽ ᱨᱚᱲ, ᱢᱚᱡᱽ ᱟᱲᱟᱝ ᱟᱢ ᱜᱮᱢ ᱫᱟᱱ ᱠᱟᱫᱤᱧ᱾ ᱥᱟᱨᱦᱟᱣ ᱥᱮᱨᱮᱧ ᱟᱢᱟᱹᱧ, ᱥᱟᱨᱦᱟᱣ ᱥᱮᱨᱮᱧ ᱟᱢᱟᱹᱧ ᱛᱤᱨᱮ ᱡᱩᱜᱮ᱾ ᱢᱚᱡᱽ ᱨᱚᱲ, ᱢᱚᱡᱽ ᱟᱲᱟᱝ ᱟᱢ ᱜᱮᱢ ᱫᱟᱱ ᱠᱟᱫᱤᱧ᱾ ᱥᱟᱨᱦᱟᱣ ᱥᱮᱨᱮᱧ ᱟᱢᱟᱹᱧ, ᱥᱟᱨᱦᱟᱣ ᱥᱮᱨᱮᱧ ᱟᱢᱟᱹᱧ ᱛᱤᱨᱮ ᱡᱩᱜᱮ᱾ ᱟᱯᱮ ᱥᱟᱱᱟᱢ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ, ᱫᱩᱢᱠᱟ, ᱡᱷᱟᱲᱠᱷᱚᱸᱰ ᱠᱷᱚᱱ ᱟᱯᱮ ᱡᱚᱛᱚ ᱦᱚᱲ ᱱᱮᱣᱛᱟᱭᱮᱫ ᱯᱮᱭᱟᱹᱧ, ᱟᱛᱟᱝ ᱫᱟᱨᱟᱢᱮᱫ ᱯᱮᱭᱟᱹᱧ ᱛᱮᱦᱮᱧᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ, ᱚᱠᱟᱴᱟᱜ ᱫᱚ ᱦᱳᱯ ᱯᱷᱚᱨ ᱥᱟᱱᱛᱷᱟᱞ ᱪᱮᱱᱮᱞ ᱨᱮ ᱵᱚᱱ ᱡᱚᱲᱟᱣ ᱟᱠᱟᱱ᱾ ᱱᱮᱯᱟᱞ ᱠᱷᱚᱱ, ᱵᱷᱟᱨᱚᱛ ᱫᱤᱥᱚᱢ ᱠᱷᱚᱱ ᱥᱮ ᱵᱟᱝᱞᱟ ᱫᱤᱥᱚᱢ ᱠᱷᱚᱱ ᱟᱯᱮ ᱡᱚᱛᱚ ᱦᱚᱲ ᱡᱟᱣ ᱜᱮᱯᱮ ᱟᱸᱡᱚᱢᱮᱫ ᱠᱟᱱ, ᱡᱟᱣ ᱜᱮᱯᱮ ᱥᱮᱞᱮᱫᱚᱜ ᱠᱟᱱ, ᱟᱨ ᱚᱱᱟ ᱞᱟᱹᱜᱤᱫ ᱛᱮ ᱤᱥᱥᱚᱨᱤᱧ ᱥᱟᱨᱦᱟᱣ ᱫᱮ ᱠᱟᱱᱟ᱾ ᱟᱨ ᱡᱟᱹᱨᱩᱲ ᱟᱯᱮ ᱦᱚᱸ ᱱᱚᱰᱮᱱᱟᱜ ᱚᱠᱟᱴᱟᱜ ᱥᱤᱠᱷᱱᱟᱹᱛ ᱠᱚᱯᱮ ᱧᱟᱢᱮᱫ ᱠᱟᱱ, ᱤᱥᱥᱚᱨ ᱥᱟᱶᱛᱮ ᱡᱤᱣᱤ ᱛᱮᱭᱟᱜ ᱡᱤᱭᱚᱱ ᱨᱮᱯᱮ ᱞᱟᱦᱟᱜ ᱠᱟᱱᱟ᱾ ᱤᱥᱥᱚᱨ ᱵᱟᱵᱟ ᱜᱚᱲᱚ ᱟᱠᱟᱫ ᱯᱮᱭᱟ, ᱚᱱᱟᱧ ᱟᱥᱚᱜ ᱠᱟᱱᱟ᱾ ᱟᱨ ᱱᱚᱣᱟ ᱜᱮ ᱟᱵᱚᱣᱟᱜ ᱢᱤᱫᱴᱮᱡ ᱠᱚᱭ ᱡᱚᱝ ᱦᱮᱱᱟᱜᱼᱟ, ᱟᱵᱚᱣᱟᱜ ᱢᱤᱫᱴᱮᱡ ᱥᱟᱱᱟ ᱢᱮᱱᱟᱜᱼᱟ᱾ ᱟᱨ ᱚᱱᱟ ᱤᱭᱟᱹᱛᱮ ᱱᱚᱣᱟ ᱚᱠᱟᱴᱟᱜ ᱤᱥᱥᱚᱨᱟᱜ ᱢᱤᱫᱴᱮᱡ ᱢᱚᱡᱽ ᱥᱤᱠᱷᱱᱟᱹᱛ ᱠᱟᱛᱷᱟ ᱚᱠᱟᱴᱟᱜ ᱫᱚ ᱱᱚᱣᱟ ᱪᱮᱱᱮᱞ ᱦᱚᱛᱮ ᱛᱮᱵᱚᱱ ᱧᱟᱢᱮᱫ ᱠᱟᱱ, ᱚᱱᱟ ᱞᱟᱹᱜᱤᱫ ᱛᱮ ᱫᱮᱞᱟ ᱛᱤᱦᱤᱧ ᱦᱚᱸ ᱟᱨ ᱢᱤᱫ ᱫᱚᱢ ᱤᱥᱥᱚᱨ ᱥᱟᱢᱟᱝ ᱨᱮᱵᱚᱱ ᱪᱟᱞᱟᱜᱼᱟ, ᱠᱚᱭ ᱡᱚᱝ ᱦᱚᱛᱮ ᱛᱮ ᱚᱠᱟᱴᱟᱜ ᱤᱥᱥᱚᱨᱟᱜ ᱢᱮᱱ ᱡᱚᱝ ᱢᱮᱱᱟᱜᱼᱟ, ᱚᱱᱟ ᱵᱟᱰᱟᱭ ᱞᱟᱹᱜᱤᱫ, ᱪᱮᱫ ᱞᱟᱹᱜᱤᱫ ᱵᱚᱱ ᱠᱩᱨᱩᱢᱩᱴᱩᱭᱟ᱾ ᱫᱮᱞᱟ ᱵᱚᱱ ᱠᱚᱭ ᱡᱚᱝᱟ᱾ ᱫᱟᱭᱟ ᱟᱨ ᱫᱩᱞᱟᱹᱲ ᱛᱮ ᱯᱮᱨᱮᱡ ᱪᱚᱴ ᱨᱮ ᱢᱮᱱᱟᱢ ᱥᱟᱱᱟᱢ ᱫᱟᱲᱮᱭᱟᱱᱤᱡ ᱤᱥᱥᱚᱨ ᱵᱟᱵᱟ, ᱟᱢ ᱞᱮ ᱥᱟᱨᱦᱟᱣᱮᱫ ᱢᱮ ᱠᱟᱱᱟ ᱯᱨᱚᱵᱷᱩ᱾ ᱮᱱᱛᱮ ᱛᱤᱦᱤᱧ ᱱᱚᱜᱼᱚᱭ ᱱᱚᱣᱟ ᱫᱤᱱ ᱦᱚᱸ, ᱱᱚᱣᱟ ᱥᱚᱢᱚᱭ ᱦᱚᱸ ᱟᱢ ᱟᱞᱮᱭᱟᱜ ᱡᱤᱭᱚᱱ ᱨᱮᱢ ᱩᱫᱩᱜ ᱟᱠᱟᱫ ᱞᱮᱭᱟ, ᱜᱚᱲᱚ ᱟᱠᱟᱫ ᱞᱮᱭᱟᱢ ᱯᱨᱚᱵᱷᱩ᱾ ᱡᱮᱢᱚᱱ ᱫᱤᱱᱢᱟᱱ ᱨᱮᱭᱟᱜ ᱡᱟᱦᱟᱱᱟᱜ ᱜᱮ ᱠᱟᱹᱢᱤ ᱛᱟᱦᱮᱸ ᱠᱟᱱ ᱛᱟᱞᱮ, ᱯᱟᱥᱮᱡ ᱞᱟᱸᱜᱟᱣ ᱠᱟᱱ ᱛᱟᱦᱮᱱᱟᱞᱮ, ᱯᱟᱥᱮᱡ ᱟᱭᱢᱟ ᱞᱮᱠᱟᱱᱟᱜ ᱡᱚᱧᱡᱟᱞ ᱨᱮ, ᱡᱷᱚᱧᱡᱷᱚᱴ ᱠᱚᱨᱮ ᱯᱟᱥᱮᱡ ᱞᱮ ᱛᱟᱦᱮᱸ ᱠᱟᱱᱟ, ᱥᱮ ᱦᱩᱭ ᱫᱟᱲᱮᱭᱟᱜᱼᱟ ᱟᱹᱰᱤ ᱵᱮᱥᱛᱚ ᱞᱮ ᱛᱟᱦᱮᱸ ᱠᱟᱱᱟ᱾ ᱢᱮᱱᱠᱷᱟᱱ ᱯᱨᱚᱵᱷᱩ, ᱱᱤᱛ ᱚᱠᱛᱮ ᱟᱨ ᱢᱤᱫ ᱫᱚᱢ ᱯᱨᱚᱵᱷᱩ ᱟᱢ ᱥᱟᱢᱟᱝ ᱨᱮ ᱦᱤᱡᱩᱜ ᱞᱟᱹᱜᱤᱫ, ᱟᱢᱟᱜ ᱠᱟᱛᱷᱟ ᱠᱚ ᱪᱮᱫ ᱞᱟᱹᱜᱤᱫ, ᱟᱢ ᱚᱬᱦᱮ ᱥᱟᱨᱦᱟᱣ ᱮᱢᱟᱢ ᱞᱟᱹᱜᱤᱫ ᱱᱚᱣᱟ ᱪᱮᱱᱮᱞ ᱦᱚᱛᱮ ᱛᱮ ᱯᱨᱚᱵᱷᱩ ᱚᱠᱟᱴᱟᱜ ᱯᱮᱱᱮ ᱫᱤᱥᱚᱢ ᱠᱷᱚᱡ ᱟᱞᱮ ᱚᱠᱚᱭ ᱫᱚ ᱟᱢ ᱨᱮᱱ ᱜᱤᱫᱽᱨᱟᱹ ᱞᱮ ᱞᱮᱠᱷᱟᱜ ᱠᱟᱱ, ᱥᱮ ᱟᱢ ᱵᱟᱰᱟᱭ ᱢᱮ ᱞᱟᱹᱜᱤᱫ, ᱟᱢᱟᱜ ᱥᱟᱱᱟ ᱞᱮᱠᱟᱛᱮ ᱛᱟᱲᱟᱢ ᱞᱟᱹᱜᱤᱫ ᱞᱮ ᱠᱩᱨᱩᱢᱩᱴᱩᱭᱮᱫ ᱠᱟᱱ, ᱯᱨᱚᱵᱷᱩ, ᱡᱟᱨᱣᱟ ᱢᱤᱫ ᱠᱟᱱᱟ᱾ ᱟᱨ ᱚᱱᱟ ᱤᱭᱟᱹᱛᱮ ᱟᱹᱰᱤ ᱵᱟᱹᱲᱛᱤ ᱟᱢ ᱞᱮ ᱥᱟᱨᱦᱟᱣᱮᱫ ᱢᱮ ᱠᱟᱱᱟ ᱯᱨᱚᱵᱷᱩ᱾ ᱟᱢ ᱫᱚ ᱯᱨᱚᱵᱷᱩ ᱡᱟᱭᱡᱩᱜᱽ ᱦᱟᱹᱵᱤᱡ ᱢᱤᱫ ᱟᱠᱟᱱᱮᱢ ᱛᱟᱦᱮᱱ ᱠᱟᱱᱟ ᱟᱨ ᱟᱢᱮᱢ ᱢᱮᱱᱮᱫ ᱠᱟᱱᱟ, ᱤᱧᱟᱹᱜ ᱠᱟᱛᱷᱟ ᱫᱚ ᱡᱟᱭᱡᱩᱜᱽ ᱦᱟᱹᱵᱤᱡ ᱢᱤᱫ ᱜᱮ ᱛᱟᱦᱮᱱᱟ, ᱵᱟᱝ ᱪᱟᱵᱟᱜᱼᱟ᱾ ᱯᱨᱚᱵᱷᱩ, ᱛᱤᱦᱤᱧ ᱟᱢᱟᱜ ᱠᱟᱛᱷᱟ ᱠᱚ ᱵᱟᱰᱟᱭ ᱨᱮ, ᱪᱮᱫ ᱨᱮ, ᱚᱠᱟ ᱠᱚ ᱥᱮᱨᱮᱧ ᱞᱮ ᱟᱸᱡᱚᱢ ᱠᱮᱫᱟ, ᱚᱱᱟ ᱠᱚ ᱥᱮᱨᱮᱧ ᱞᱟᱹᱜᱤᱫ ᱛᱮ ᱟᱢ ᱞᱮ ᱥᱟᱨᱦᱟᱣᱮᱫ ᱢᱮ ᱠᱟᱱᱟ᱾ ᱟᱨ ᱯᱨᱚᱵᱷᱩ, ᱱᱤᱛᱚᱜ ᱟᱢᱟᱜ ᱡᱤᱣᱮᱫ ᱠᱟᱛᱷᱟ ᱟᱸᱡᱚᱢ ᱞᱟᱹᱜᱤᱫ ᱛᱮ, ᱪᱮᱫ ᱞᱟᱹᱜᱤᱫ ᱛᱮ ᱟᱞᱮᱢ ᱜᱚᱲᱚ ᱞᱮᱭᱟ᱾ ᱥᱚᱱᱚᱛ ᱡᱤᱣᱤ ᱢᱟ ᱟᱢ ᱜᱮ ᱟᱞᱮ ᱨᱮᱱ ᱟᱹᱭᱩᱨᱤᱡ ᱵᱮᱱᱟᱜ ᱢᱮ᱾ ᱜᱚᱲᱚ ᱟᱞᱮ ᱢᱮ, ᱡᱮᱢᱚᱱ ᱯᱨᱚᱵᱷᱩ ᱟᱢᱟᱜ ᱵᱷᱮᱫ ᱨᱮᱱᱟᱝ ᱠᱟᱛᱷᱟ ᱡᱮᱢᱚᱱ ᱞᱮ ᱵᱟᱰᱟᱭ ᱧᱟᱢ, ᱟᱨ ᱟᱞᱮᱭᱟᱜ ᱡᱤᱭᱚᱱ ᱨᱮ ᱡᱮᱢᱚᱱ ᱟᱨᱦᱚᱸ ᱢᱤᱫ ᱯᱟᱸᱡᱟ ᱞᱟᱦᱟ ᱞᱮ ᱛᱟᱲᱟᱢ ᱤᱫᱤ ᱫᱟᱲᱮᱭᱟᱜ᱾ ᱯᱨᱚᱵᱷᱩ, ᱟᱞᱮ ᱟᱞᱮᱭᱟᱜ ᱡᱤᱭᱚᱱ, ᱯᱨᱚᱵᱷᱩ, ᱟᱢᱟᱜ ᱛᱤ ᱨᱮᱞᱮ ᱡᱤᱢᱟᱹᱭᱮᱫ ᱠᱟᱱᱟ, ᱠᱚᱭᱮᱫ ᱠᱟᱱᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱫᱚ ᱪᱟᱞᱟᱣᱮᱱ ᱢᱤᱫ ᱵᱟᱨ ᱦᱟᱯᱛᱟ ᱞᱟᱦᱟ ᱚᱠᱟᱴᱟᱜ ᱤᱥᱥᱚᱨᱟᱜ ᱠᱟᱛᱷᱟ ᱠᱷᱚᱱ ᱡᱟᱣᱜᱮ ᱤᱧ ᱠᱩᱨᱩᱢᱩᱴᱩᱭᱮᱫ ᱠᱟᱱᱟ, ᱡᱮᱢᱚᱱ ᱵᱷᱟᱹᱜᱤ ᱥᱚᱢᱵᱟᱫ ᱢᱟᱨᱠ ᱮ ᱚᱞ ᱠᱟᱜ ᱞᱮᱠᱟ, ᱚᱸᱰᱮᱱᱟᱜ ᱥᱤᱞᱥᱤᱞᱮᱣᱟᱨ ᱞᱮᱠᱟᱛᱮ ᱚᱠᱟᱴᱟᱜ ᱚᱫᱽᱫᱷᱭᱚᱱ ᱵᱚᱱ ᱧᱟᱢᱮᱫ ᱠᱟᱱ, ᱚᱠᱟᱴᱟᱜ ᱪᱤᱪᱤᱫᱟᱜ ᱵᱚᱱ ᱧᱟᱢᱮᱫ ᱠᱟᱱ, ᱚᱸᱰᱮ ᱠᱷᱚᱡ ᱜᱮ ᱤᱧ ᱠᱩᱨᱩᱢᱩᱴᱩᱭᱮᱫᱟ ᱡᱮᱢᱚᱱ ᱢᱤᱢᱤᱫ ᱠᱟᱛᱷᱟ ᱵᱚᱱ ᱪᱮᱫ ᱫᱟᱲᱮᱭᱟᱜ ᱟᱨ ᱚᱠᱟᱴᱟᱜ ᱠᱟᱛᱷᱟ ᱦᱚᱸ ᱡᱮᱢᱚᱱ ᱵᱟᱝ ᱚᱪᱚᱜᱚᱜ, ᱚᱠᱟᱴᱟᱜ ᱠᱟᱛᱷᱟ ᱦᱚᱸ ᱡᱮᱢᱚᱱ ᱵᱟᱵᱚᱱ ᱯᱩᱥᱠᱟᱹᱣ, ᱵᱟᱵᱚᱱ ᱯᱟᱥᱠᱟᱣ᱾ ᱟᱨ ᱚᱱᱟ ᱞᱟᱹᱜᱤᱫ ᱛᱮ ᱫᱮᱞᱟ ᱤᱥᱥᱚᱨ ᱴᱷᱮᱱ ᱵᱚᱱ ᱱᱮᱦᱚᱨᱚᱜᱼᱟ ᱟᱨ ᱵᱚᱱ ᱧᱮᱞᱟ ᱛᱤᱦᱤᱧ ᱚᱠᱟᱴᱟᱜ ᱠᱟᱛᱷᱟ ᱤᱧ ᱨᱚᱲ ᱞᱟᱹᱜᱤᱫ, ᱚᱱᱟ ᱫᱚ ᱧᱟᱢᱚᱜᱚᱜ ᱠᱟᱱᱟ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ ᱨᱮᱭᱟᱜ 4 ᱦᱟᱹᱴᱤᱧ, 35 ᱠᱟᱹᱞᱤ ᱠᱷᱚᱱ 41 ᱠᱟᱹᱞᱤ ᱦᱟᱹᱵᱤᱡ᱾ ᱱᱚᱣᱟ ᱜᱷᱚᱴᱚᱱᱟ ᱫᱚᱵᱚᱱ ᱵᱟᱰᱟᱭ ᱜᱮᱭᱟ᱾ ᱢᱤᱫ ᱫᱤᱱ ᱦᱤᱞᱳᱜ ᱯᱨᱚᱵᱷᱩ ᱡᱤᱥᱩ ᱢᱟᱹᱥᱤ ᱛᱤᱨᱮ ᱟᱹᱭᱩᱵ ᱱᱟ, ᱟᱡ ᱨᱮᱱ ᱪᱮᱞᱟ ᱠᱚ ᱥᱟᱶᱛᱮ ᱫᱚᱨᱭᱟᱣ ᱦᱟᱱᱟ ᱥᱟ ᱛᱮ ᱯᱟᱨᱚᱢ ᱪᱟᱞᱟᱜ ᱞᱟᱹᱜᱤᱫ ᱦᱩᱠᱩᱢᱟᱜ ᱠᱚᱣᱟᱭ᱾ ᱟᱨ ᱯᱟᱥᱮᱡ ᱫᱤᱱ ᱨᱮᱫᱚ ᱟᱹᱰᱤ ᱜᱟᱫᱮᱞ ᱦᱚᱲ ᱠᱚ ᱛᱟᱞᱟᱨᱮ ᱡᱤᱥᱩᱭ ᱛᱟᱦᱮᱸ ᱠᱟᱱᱟ, ᱯᱨᱚᱪᱟᱨ ᱨᱮᱭᱟᱜ ᱠᱟᱹᱢᱤ ᱨᱮ ᱛᱟᱦᱮᱸ ᱠᱟᱱᱟ, ᱡᱤᱨᱟᱹᱣ ᱦᱚᱸ ᱯᱟᱥᱮ ᱵᱟᱭ ᱧᱟᱢ ᱞᱮᱫᱟ᱾ ᱢᱮᱱᱠᱷᱟᱱ ᱚᱱᱟ ᱫᱚᱨᱭᱟᱣ ᱨᱮ ᱛᱤᱨᱮ ᱞᱟᱹᱣᱠᱟᱹ ᱨᱮ ᱫᱮᱡ ᱠᱟᱛᱮ ᱛᱤᱨᱮ ᱠᱚ ᱯᱟᱭᱨᱟ ᱪᱟᱞᱟᱜ ᱠᱟᱱ ᱛᱟᱦᱮᱱᱟ, ᱩᱱᱨᱮ ᱚᱱᱠᱟᱱ ᱜᱷᱚᱴᱚᱱᱟ ᱦᱩᱭᱱᱟ, ᱚᱠᱟᱴᱟᱜ ᱵᱚᱱ ᱪᱮᱫᱮᱫ ᱛᱟᱦᱮᱱᱟ ᱡᱮ ᱵᱤᱨᱵᱟᱶ ᱚᱠᱟᱴᱟᱜ ᱦᱮᱡ ᱮᱱᱟ, ᱢᱟᱱᱣᱟ ᱠᱚᱣᱟᱜ ᱡᱤᱭᱚᱱ ᱨᱮᱦᱚᱸ ᱟᱭᱢᱟ ᱞᱮᱠᱟᱱᱟᱜ ᱵᱤᱨᱢᱟᱣ ᱦᱮᱡ ᱫᱟᱲᱮᱭᱟᱜᱼᱟ᱾ ᱦᱚᱭ ᱥᱮ ᱟᱹᱰᱤ ᱵᱚᱛᱚᱨ ᱦᱚᱭ ᱫᱟᱜ, ᱚᱠᱟᱴᱟᱜ ᱛᱮ ᱡᱤᱭᱚᱱ ᱱᱚᱥᱴᱚᱜ ᱞᱮᱠᱟ ᱵᱩᱡᱷᱟᱹᱜᱼᱟ, ᱚᱱᱟ ᱦᱮᱡ ᱫᱟᱲᱮᱭᱟᱜᱼᱟ᱾ ᱡᱤᱭᱚᱱ ᱨᱮ ᱟᱭᱢᱟ ᱞᱮᱠᱟᱱᱟᱜ ᱡᱤᱱᱤᱥ ᱛᱮ ᱚᱱᱠᱟᱱᱟᱜ ᱯᱚᱨᱤᱥᱛᱷᱤᱛᱤ ᱟᱵᱚ ᱵᱚᱱ ᱧᱟᱢᱮᱫ ᱠᱟᱱᱟ, ᱚᱠᱟᱴᱟᱜ ᱨᱮᱫᱚ ᱯᱟᱥᱮᱡ ᱵᱚᱱ ᱱᱚᱝᱠᱟ ᱵᱚᱱ ᱟᱴᱠᱟᱨ ᱫᱟ, ᱯᱟᱥᱮᱡ ᱱᱤᱛᱚᱜ ᱫᱚ ᱱᱚᱣᱟ ᱡᱤᱭᱚᱱ ᱫᱚ ᱪᱟᱵᱟᱜᱼᱟ᱾ ᱢᱮᱱᱠᱷᱟᱱ ᱩᱱ ᱚᱠᱛᱮ ᱪᱮᱫ ᱞᱮᱠᱟᱛᱮ ᱤᱥᱥᱚᱨ ᱢᱤᱢᱤᱫ ᱡᱤᱱᱤᱥᱮ ᱛᱤᱸᱜᱩ ᱴᱟᱨᱦᱟᱣ ᱫᱟᱲᱮᱭᱟᱜ ᱠᱟᱱᱟ, ᱟᱭᱟᱜ ᱱᱤᱭᱚᱱᱛᱨᱚᱱ ᱨᱮ ᱫᱚᱦᱚ ᱫᱟᱲᱮᱭᱟᱜ ᱠᱟᱱᱟ, ᱥᱟᱢᱲᱟᱣ ᱫᱟᱲᱮᱭᱟᱜ ᱠᱟᱱᱟ, ᱚᱱᱟ ᱪᱟᱞᱟᱣᱮᱱ ᱫᱚᱢ ᱵᱚᱱ ᱧᱟᱢ ᱞᱮᱫᱟ, ᱪᱟᱞᱟᱣᱮᱱ ᱫᱚᱢ ᱵᱚᱱ ᱵᱩᱡᱷᱟᱹᱣ ᱞᱮᱫᱟ, ᱤᱥᱥᱚᱨᱟᱜ ᱠᱟᱛᱷᱟ ᱠᱷᱚᱱ ᱵᱚᱱ ᱧᱟᱢ ᱞᱮᱫᱟ ᱥᱮᱵᱚᱱ ᱧᱮᱞ ᱞᱮᱫᱟ᱾ ᱟᱫᱚ ᱯᱮᱭᱟ ᱡᱤᱱᱤᱥ ᱱᱚᱰᱮ ᱠᱷᱚᱱ ᱵᱚᱱ ᱪᱮᱫ ᱞᱮᱫᱟ᱾ ᱟᱨ ᱛᱤᱦᱤᱧ ᱚᱠᱟᱴᱟᱜ ᱠᱟᱛᱷᱟ ᱱᱚᱰᱮ ᱠᱷᱚᱱ ᱵᱚᱱ ᱪᱮᱫ ᱞᱟᱹᱜᱤᱫ, ᱚᱱᱟ ᱫᱚ ᱯᱟᱹᱦᱤᱞ ᱡᱤᱱᱤᱥ ᱚᱠᱟᱴᱟᱜ ᱫᱚᱵᱚᱱ ᱧᱮᱞ ᱞᱮᱫᱟ, ᱡᱤᱥᱩᱭ ᱢᱮᱛᱟ ᱠᱚ ᱠᱟᱱᱟ, ᱯᱨᱚᱵᱷᱩ ᱩᱱᱠᱩ ᱪᱮᱞᱟ ᱢᱮᱛᱟ ᱠᱚ ᱠᱟᱱᱟ, ᱫᱤᱥᱟᱹᱭ ᱢᱮ, ᱵᱤᱨᱵᱟᱶ ᱫᱚ ᱚᱠᱚᱭᱮ ᱥᱤᱨᱡᱟᱹᱣ ᱠᱟᱫᱟ? ᱥᱤᱥᱤᱨᱡᱟᱹᱣᱤᱡ ᱚᱠᱚᱭ ᱠᱟᱱᱟᱭ? ᱵᱤᱨᱵᱟᱶ ᱨᱮᱱ ᱥᱤᱨᱡᱚᱱᱤᱡ ᱚᱠᱚᱭ ᱥᱤᱨᱡᱚᱱ ᱠᱟᱜ ᱚᱠᱚᱭ ᱠᱟᱱᱟᱭ? ᱯᱨᱚᱵᱷᱩ ᱟᱡ ᱠᱟᱱ ᱜᱮᱭᱟᱭ᱾ ᱤᱱᱟᱹ ᱠᱟᱛᱮ ᱫᱚᱥᱟᱨᱟᱜ ᱡᱤᱱᱤᱥ ᱚᱠᱟᱴᱟᱜ ᱫᱚ ᱪᱟᱞᱟᱣᱮᱱ ᱫᱚ ᱛᱤᱨᱮ ᱟᱯᱮ ᱯᱮ ᱥᱮᱞᱮᱫ ᱞᱮᱱ, ᱚᱠᱟᱴᱟᱜ ᱤᱧᱤᱧ ᱥᱤᱠᱷᱱᱟᱹᱛ ᱤᱧ ᱮᱢᱟᱜ ᱯᱮ ᱛᱟᱦᱮᱱ, ᱚᱸᱰᱮ ᱵᱚᱱ ᱪᱮᱫ ᱞᱮᱫᱟ, ᱫᱤᱥᱟᱹᱭ ᱢᱮ, ᱵᱤᱨᱵᱟᱶ ᱫᱚ ᱚᱠᱚᱭ ᱥᱟᱢᱲᱟᱣ ᱫᱟᱲᱮᱭᱟᱜᱼᱟ? ᱵᱤᱨᱵᱟᱶ ᱨᱮᱭᱟᱜ ᱥᱟᱢᱲᱟᱣ ᱚᱠᱚᱭ ᱥᱟᱢᱲᱟᱣ ᱫᱟᱲᱮᱭᱟᱜᱼᱟ? ᱚᱠᱚᱭᱟᱜ ᱱᱤᱭᱚᱱᱛᱨᱚᱱ ᱨᱮ ᱢᱮᱱᱟᱜᱼᱟ? ᱛᱤᱦᱤᱧ ᱚᱠᱟᱴᱟᱜ ᱵᱚᱱ ᱧᱮᱞᱟ, ᱛᱮᱥᱟᱨᱟᱜ ᱡᱤᱱᱤᱥ, ᱚᱱᱟ ᱫᱚ ᱧᱟᱢᱚᱜᱚᱜ ᱠᱟᱱᱟ 39 ᱠᱟᱹᱞᱤ ᱨᱮ᱾ ᱚᱱᱟ ᱛᱮ ᱵᱚᱱ ᱪᱮᱫᱟ ᱡᱮ ᱱᱚᱰᱮ ᱯᱨᱚᱵᱷᱩ ᱫᱤᱥᱟᱹ ᱦᱚᱪᱚ ᱠᱚ ᱠᱟᱱᱟᱭ ᱟᱡᱨᱮᱱ ᱪᱮᱞᱟ ᱠᱚ, ᱡᱮ ᱫᱤᱥᱟᱹᱭ ᱢᱮ, ᱵᱤᱨᱵᱟᱶ ᱫᱚ ᱚᱠᱚᱭᱮ ᱛᱷᱤᱨ ᱫᱟᱲᱮᱭᱟᱜᱼᱟ? ᱥᱮ ᱵᱤᱨᱵᱟᱶ ᱫᱚ ᱚᱠᱚᱭ ᱱᱤᱡᱷᱩᱢ ᱫᱟᱲᱮᱭᱟᱜᱼᱟ? ᱢᱤᱫᱴᱮᱡ ᱥᱩᱞᱩᱠ ᱨᱮᱭᱟᱜ ᱫᱚᱥᱟ ᱚᱠᱚᱭ ᱟᱹᱜᱩ ᱫᱟᱲᱮᱭᱟᱜᱼᱟ? ᱟᱨ ᱛᱮᱦᱮᱧ ᱚᱱᱟ ᱠᱟᱛᱷᱟ ᱜᱮᱵᱚᱱ ᱧᱮᱞᱟ᱾ ᱦᱚᱭ ᱫᱟᱜ ᱤᱥᱚᱨ ᱜᱮ ᱥᱤᱨᱡᱟᱹᱣ ᱠᱟᱫᱟ᱾ ᱥᱟᱢᱲᱟᱣ ᱨᱮᱭᱟᱜ ᱫᱟᱲᱮ ᱚᱱᱟ ᱤᱭᱟᱹᱛᱮ ᱩᱱᱤ ᱴᱷᱮᱡ ᱜᱮ ᱦᱮᱱᱟᱜᱼᱟ᱾ ᱟᱨ ᱯᱩᱨᱟᱹ ᱞᱮᱠᱟᱛᱮ ᱚᱱᱟ ᱛᱷᱤᱨ ᱥᱮ ᱦᱟᱯᱮᱫ ᱨᱮᱭᱟᱜ ᱠᱟᱹᱢᱤ ᱦᱚᱸ ᱩᱱᱤ ᱴᱷᱮᱡ ᱜᱮ ᱦᱮᱱᱟᱜᱼᱟ᱾ ᱱᱚᱰᱮ 39 ᱠᱟᱹᱞᱤ ᱨᱮ ᱱᱚᱝᱠᱟ ᱚᱞ ᱠᱟᱱᱟ ᱡᱮ ᱡᱤᱥᱩ ᱫᱚᱭ ᱵᱤᱨᱤᱫ ᱮᱱᱟ ᱟᱨ ᱵᱤᱨᱵᱟᱶ ᱮ ᱫᱷᱚᱢᱠᱟᱣ ᱠᱮᱫ ᱛᱮ ᱫᱚᱨᱭᱟᱣ ᱮ ᱢᱮᱛᱟᱫᱼᱟ, "ᱛᱷᱤᱨᱚᱜ ᱢᱮ ᱟᱨ ᱦᱟᱯᱮᱜ ᱢᱮ᱾" ᱚᱱᱟᱛᱮ ᱦᱚᱭ ᱫᱚ ᱛᱷᱤᱨ ᱜᱚᱫ ᱮᱱᱟ ᱟᱨ ᱡᱚᱛᱚᱣᱟᱜ ᱰᱮᱞ ᱰᱮᱞ ᱱᱤᱡᱷᱩᱢ ᱮᱱᱟ᱾ ᱟᱹᱰᱤ ᱵᱟᱹᱲᱛᱤ ᱫᱚ ᱱᱤᱡᱷᱩᱢ ᱮᱱᱟ, ᱱᱚᱣᱟ ᱨᱮᱭᱟᱜ ᱥᱚᱵᱚᱫ ᱨᱮᱭᱟᱜ ᱢᱟᱱᱮ ᱛᱮᱫ ᱫᱚ ᱵᱟᱹᱧ ᱵᱟᱰᱟᱭᱟ, ᱢᱮᱱᱠᱷᱟᱱ ᱦᱤᱱᱫᱤ ᱛᱮ ᱚᱠᱟᱴᱟᱜ ᱤᱧ ᱯᱟᱲᱦᱟᱣ ᱧᱟᱢ ᱠᱟᱫᱟ, ᱚᱱᱟ ᱫᱚ ᱚᱞ ᱟᱠᱟᱱᱟ, "ᱚᱨ ᱛᱩᱯᱷᱟᱱ ᱥᱟᱱᱛ ᱦᱳ ᱜᱮᱭᱟ᱾" ᱚᱠᱟᱴᱟᱜ ᱦᱚᱭ ᱫᱟᱜ ᱛᱟᱦᱮᱸ ᱠᱟᱱᱟ, ᱚᱱᱟ ᱫᱚ ᱛᱷᱤᱨ ᱮᱱᱟ᱾ ᱱᱚᱝᱠᱟ ᱛᱷᱤᱨ ᱮᱱᱟ ᱡᱮ ᱵᱟᱰᱟᱭᱚᱜ ᱠᱟᱱᱟ, ᱱᱤᱛ ᱦᱟᱹᱵᱤᱡ ᱫᱚ ᱡᱟᱦᱟᱱᱟᱜ ᱜᱮ ᱦᱩᱭ ᱜᱮ ᱵᱟᱝ ᱦᱩᱭ ᱞᱮᱱᱟ, ᱪᱮᱫ ᱦᱚᱭ ᱜᱮ ᱵᱟᱝ ᱯᱟᱲᱟᱣ ᱠᱟᱱᱟ᱾ ᱟᱫᱚ ᱱᱚᱣᱟ ᱵᱟᱵᱚᱛ ᱨᱮ ᱛᱤᱦᱤᱧ ᱵᱚᱱ ᱧᱮᱞᱟ, ᱢᱟᱱᱣᱟ ᱠᱚᱣᱟᱜ ᱡᱤᱭᱚᱱ ᱨᱮ, ᱟᱵᱚᱣᱟᱜ ᱱᱚᱣᱟ ᱫᱷᱟᱹᱨᱛᱤ ᱨᱮᱭᱟᱜ ᱡᱤᱭᱚᱱ ᱨᱮ ᱟᱭᱢᱟ ᱫᱷᱟᱣ ᱟᱵᱚᱣᱟᱜ ᱡᱤᱭᱚᱱ ᱩᱱᱟᱹᱜ ᱵᱟᱹᱲᱤᱡ ᱫᱚᱥᱟ ᱨᱮ ᱪᱟᱞᱟᱜᱼᱟ, ᱚᱠᱟ ᱴᱷᱮᱡ ᱫᱚ ᱦᱩᱫᱤᱥ ᱨᱮᱭᱟᱜ ᱥᱚᱢᱚᱭ ᱜᱮ ᱵᱟᱝ ᱧᱟᱢᱚᱜᱚᱜᱼᱟ᱾ ᱪᱮᱫ ᱦᱩᱭᱩᱜᱼᱟ? ᱪᱤᱠᱟᱛᱮ ᱛᱷᱤᱨᱚᱜᱼᱟ? ᱵᱟᱝ ᱛᱷᱤᱨᱚᱜᱼᱟ ᱯᱟᱥᱮᱡ᱾ ᱱᱚᱣᱟ ᱥᱚᱢᱚᱥᱭᱟ, ᱱᱚᱣᱟ ᱢᱩᱥᱠᱤᱞᱟᱜ ᱫᱚ ᱯᱟᱥᱮᱡ ᱛᱤᱥ ᱨᱮᱜᱮ ᱱᱚᱰᱮ ᱫᱚ ᱱᱤᱨᱟᱹᱭ ᱫᱚ ᱚᱦᱚᱜᱮ ᱦᱩᱭ ᱫᱟᱲᱮᱭᱟᱜᱼᱟ᱾ ᱢᱮᱱᱠᱷᱟᱱ ᱯᱨᱚᱵᱷᱩᱭᱮ ᱥᱚᱫᱚᱨ ᱠᱮᱫᱟᱭ, ᱯᱨᱚᱵᱷᱩᱭᱮ ᱩᱫᱩᱜᱟᱜ ᱠᱚᱣᱟ, ᱟᱡᱨᱮᱱ ᱪᱮᱞᱟ ᱠᱚ ᱩᱫᱩᱜᱟᱜ ᱠᱚᱣᱟ ᱡᱮ ᱵᱤᱨᱵᱟᱶ ᱦᱚᱸᱧ ᱛᱷᱤᱨ ᱫᱟᱲᱮᱭᱟᱜᱼᱟ᱾ ᱟᱨ ᱱᱚᱣᱟ ᱵᱤᱨᱵᱟᱶ ᱛᱷᱤᱨ ᱚᱪᱚ ᱠᱟᱛᱮ ᱡᱤᱥᱩ ᱫᱚ ᱩᱱᱠᱩ ᱢᱮᱛᱟ ᱠᱚ ᱠᱟᱱᱟ, ᱡᱤᱭᱚᱱ ᱨᱮᱱᱟᱜ ᱡᱟᱦᱟᱸ ᱞᱮᱠᱟᱱᱟᱜ ᱜᱮ ᱵᱤᱨᱵᱟᱶ ᱟᱯᱮᱭᱟᱜ ᱡᱤᱭᱚᱱ ᱨᱮ ᱦᱤᱡᱩᱜᱚᱜᱼᱟ, ᱚᱱᱟ ᱫᱚᱧ ᱛᱷᱤᱨ ᱫᱟᱲᱮᱭᱟᱜᱼᱟ᱾ ᱜᱚ-ᱵᱟᱵᱟ ᱠᱚ, ᱜᱤᱫᱽᱨᱟᱹ ᱠᱚ, ᱥᱮ ᱡᱩᱣᱟᱹᱱ ᱦᱚᱲ, ᱥᱮ ᱵᱚᱭᱦᱟ ᱢᱤᱥᱨᱟ ᱠᱚ, ᱟᱯᱮ ᱛᱤᱱᱟᱹᱜ ᱦᱚᱲ ᱯᱮ ᱟᱸᱡᱚᱢᱮᱫ ᱠᱟᱱ, ᱛᱮᱦᱮᱧ ᱢᱤᱫᱴᱮᱡ ᱟᱹᱰᱤ ᱫᱟᱢᱟᱱᱟᱜ ᱠᱟᱛᱷᱟ ᱟᱵᱚ ᱵᱩᱡᱷᱟᱹᱣ ᱦᱩᱭᱩᱜ ᱛᱟᱵᱚᱱᱟ, ᱡᱮ ᱡᱩᱫᱤ ᱤᱥᱥᱚᱨᱮ ᱥᱤᱨᱡᱚᱱ ᱠᱟᱜ ᱠᱷᱟᱡ ᱵᱤᱨᱵᱟᱶ, ᱡᱩᱫᱤ ᱤᱥᱥᱚᱨᱮ ᱥᱟᱢᱲᱟᱣ ᱫᱟᱲᱮᱭᱟᱜ ᱠᱟᱱ ᱠᱷᱟᱡ, ᱛᱚᱵᱮ ᱫᱚ ᱤᱥᱥᱚᱨ ᱫᱚ ᱚᱱᱟ ᱵᱤᱨᱵᱟᱶ ᱛᱷᱤᱨ ᱦᱚᱸ ᱛᱷᱤᱨ ᱫᱟᱲᱮᱭᱟᱜᱼᱟ᱾ ᱢᱤᱫᱴᱮᱡ ᱥᱟᱱᱛ ᱢᱟᱦᱚᱞ ᱩᱱᱤᱜᱮ ᱟᱹᱜᱩ ᱫᱟᱲᱮᱭᱟᱜᱼᱟ᱾ ᱥᱩᱞᱩᱠ ᱨᱮᱭᱟᱜ ᱫᱚᱥᱟ ᱩᱱᱤᱜᱮ ᱟᱹᱜᱩ ᱫᱟᱲᱮᱭᱟᱜᱼᱟ᱾ ᱟᱫᱚ ᱪᱮᱫ ᱞᱮᱠᱟᱛᱮ ᱛᱷᱤᱨ ᱮᱱᱟ? ᱵᱤᱨᱵᱟᱶ ᱫᱚ ᱪᱮᱫ ᱞᱮᱠᱟᱛᱮ ᱛᱷᱤᱨ ᱮᱱᱟ, ᱚᱱᱟ ᱵᱟᱵᱚᱛ ᱛᱮᱵᱚᱱ ᱛᱷᱚᱲᱟ ᱜᱟᱱ ᱵᱚᱱ ᱧᱮᱞᱟ᱾ ᱯᱟᱹᱦᱤᱞ ᱡᱤᱱᱤᱥ ᱚᱠᱟᱴᱟᱜ ᱵᱚᱱ ᱯᱟᱲᱦᱟᱣ ᱧᱟᱢᱮᱫ ᱠᱟᱱᱟ ᱱᱚᱰᱮ, ᱱᱚᱰᱮ ᱚᱞ ᱠᱟᱱᱟ ᱡᱮ ᱪᱮᱫ ᱞᱮᱠᱟᱛᱮ ᱛᱷᱤᱨ ᱚᱪᱚ ᱠᱮᱫᱟᱭ, ᱪᱮᱫ ᱞᱮᱠᱟᱛᱮ ᱛᱷᱤᱨ ᱮᱱᱟ᱾ ᱯᱟᱹᱦᱤᱞ ᱡᱤᱱᱤᱥ ᱚᱠᱟᱴᱟᱜ ᱵᱚᱱ ᱵᱟᱰᱟᱭ ᱧᱟᱢ ᱮᱫᱟ, ᱚᱸᱰᱮ ᱫᱚ ᱫᱷᱚᱢᱠᱟᱣ ᱛᱮ ᱵᱤᱨᱵᱟᱶ ᱫᱚ ᱛᱷᱤᱨ ᱠᱮᱫᱟᱭ᱾ ᱫᱷᱚᱢᱠᱟᱣ ᱛᱮ ᱵᱤᱨᱵᱟᱶ ᱫᱚ ᱛᱷᱤᱨ ᱠᱮᱫᱟᱭ᱾ ᱩᱱ ᱚᱠᱛᱮ ᱨᱮ ᱯᱟᱥᱮ ᱪᱮᱞᱟ ᱠᱚᱫᱚ ᱟᱠᱚᱣᱟᱜ ᱚᱠᱟᱴᱟᱜ ᱠᱩᱨᱩᱢᱩᱴᱩ ᱛᱟᱦᱮᱸ ᱠᱟᱱᱟ, ᱚᱱᱟ ᱫᱚᱠᱚ ᱠᱩᱨᱩᱢᱩᱴᱩ ᱞᱮᱫ ᱜᱮᱭᱟ᱾ ᱟᱨ ᱡᱩᱫᱤ ᱵᱚᱱ ᱵᱟᱰᱟᱭ ᱠᱟᱱ ᱠᱷᱟᱡ, ᱪᱮᱞᱟ ᱠᱚᱫᱚ ᱚᱱᱠᱟᱱᱟᱜ ᱦᱮᱣᱟ ᱠᱷᱚᱱ ᱜᱮᱠᱚ ᱦᱮᱡ ᱞᱮᱱᱟ᱾ ᱟᱫᱚᱢ ᱪᱮᱞᱟ ᱠᱚᱫᱚ ᱚᱸᱰᱮ ᱵᱟᱹᱲᱛᱤ ᱠᱷᱚᱡ ᱵᱟᱹᱲᱛᱤ ᱞᱟᱹᱣᱠᱟᱹ ᱠᱚᱨᱮ ᱜᱮᱠᱚ ᱛᱟᱦᱮᱱ ᱠᱟᱱ ᱛᱟᱦᱮᱱᱟ᱾ ᱩᱱᱠᱩᱣᱟᱜ ᱢᱤᱫᱴᱮᱡ ᱯᱮᱥᱟ ᱛᱟᱦᱮᱸ ᱠᱟᱱᱟ, ᱩᱱᱠᱩᱣᱟᱜ ᱢᱤᱫᱴᱮᱡ ᱵᱮᱵᱽᱥᱟᱭ ᱛᱟᱦᱮᱸ ᱠᱟᱱᱟ᱾ ᱦᱟᱹᱠᱩ ᱥᱟᱥᱟᱵ ᱦᱚᱲ ᱱᱩᱠᱩ ᱫᱚᱠᱚ ᱛᱟᱦᱮᱸ ᱠᱟᱱᱟ᱾ ᱟᱨ ᱚᱱᱟ ᱞᱮᱠᱟᱛᱮ ᱪᱮᱞᱟ ᱠᱚᱫᱚ ᱮᱛᱚᱦᱚᱵ ᱨᱮ ᱡᱚᱛᱚᱣᱟᱜ ᱜᱮᱠᱚ ᱠᱩᱨᱩᱢᱩᱴᱩ ᱠᱟᱫᱟ ᱠᱚ ᱡᱟᱹᱱᱤᱡ᱾ ᱢᱤᱫ ᱟᱲᱮ ᱥᱮᱫ ᱦᱤᱡᱩᱜ ᱞᱟᱹᱜᱤᱫ ᱥᱮ ᱛᱷᱤᱨ ᱚᱪᱚᱭ ᱞᱟᱹᱜᱤᱫ, ᱞᱟᱹᱣᱠᱟᱹ ᱡᱮᱢᱚᱱ ᱵᱟᱝ ᱩᱱᱩᱢᱚᱜ, ᱚᱱᱟ ᱞᱟᱹᱜᱤᱫ ᱛᱮ ᱯᱩᱨᱟᱹᱯᱩᱨᱤ ᱠᱚ ᱠᱩᱨᱩᱢᱩᱴᱩ ᱟᱠᱟᱫᱟ᱾ ᱡᱤᱥᱩ ᱟᱹᱣᱨᱤ ᱦᱚᱦᱚᱣᱟᱭ ᱦᱟᱹᱵᱤᱡ ᱩᱱᱠᱩᱣᱟᱜ ᱠᱩᱨᱩᱢᱩᱴᱩ ᱨᱮᱭᱟᱜ ᱡᱟᱦᱟᱱᱟᱜ ᱯᱨᱚᱵᱷᱟᱣ ᱚᱱᱟ ᱨᱮᱭᱟᱜ ᱡᱟᱦᱟᱱᱟᱜ ᱡᱚ ᱫᱚ ᱵᱟᱠᱚ ᱧᱮᱞ ᱧᱟᱢ ᱞᱮᱫᱟ᱾ ᱦᱚᱭ ᱫᱟᱜ ᱨᱮ, ᱵᱤᱨᱵᱟᱶ ᱨᱮ, ᱪᱮᱞᱟ ᱠᱚᱣᱟᱜ ᱠᱩᱨᱩᱢᱩᱴᱩ ᱛᱮ ᱡᱟᱦᱟᱱᱟᱜ ᱯᱨᱚᱵᱷᱟᱣ, ᱡᱟᱦᱟᱸ ᱞᱮᱠᱟᱛᱮ ᱛᱷᱤᱨᱚᱜ ᱠᱟᱱ, ᱚᱱᱟ ᱡᱤᱱᱤᱥ ᱫᱚ ᱵᱟᱝᱜᱮ ᱦᱩᱭ ᱞᱮᱱᱟ᱾ ᱪᱮᱫ ᱵᱚᱱ ᱪᱮᱫ ᱫᱟᱲᱮ ᱠᱮᱭᱟ? ᱟᱵᱚᱣᱟᱜ ᱡᱤᱭᱚᱱ ᱨᱮ ᱡᱩᱫᱤ ᱡᱟᱦᱟᱸ ᱞᱮᱠᱟᱱᱟᱜ ᱢᱩᱥᱠᱤᱞᱟᱜ, ᱡᱟᱦᱟᱸ ᱞᱮᱠᱟᱱᱟᱜ ᱵᱤᱨᱵᱟᱶ ᱡᱩᱫᱤ ᱦᱤᱡᱩᱜ ᱠᱟᱱ ᱠᱷᱟᱡ, ᱟᱵᱚᱣᱟᱜ ᱠᱩᱨᱩᱢᱩᱴᱩ ᱛᱮ ᱚᱱᱟ ᱫᱚ ᱵᱟᱵᱚᱱ ᱛᱷᱤᱨ ᱫᱟᱲᱮᱭᱟᱜᱼᱟ᱾ ᱡᱟᱦᱟᱱᱟᱜ ᱯᱨᱚᱵᱷᱟᱣ ᱵᱟᱵᱚᱱ ᱟᱹᱜᱩ ᱫᱟᱲᱮᱭᱟᱜᱼᱟ, ᱛᱤᱱ ᱦᱟᱹᱵᱤᱡ ᱡᱤᱥᱩ ᱚᱸᱰᱮ ᱚᱱᱟ ᱛᱷᱤᱨ ᱚᱪᱚ ᱞᱟᱹᱜᱤᱫ ᱛᱮ ᱵᱟᱭ ᱥᱮᱞᱮᱫᱚᱜᱼᱟ, ᱵᱟᱭ ᱥᱟᱹᱢᱤᱞᱚᱜᱼᱟ᱾ ᱛᱤᱨᱮ ᱡᱤᱥᱩᱭ ᱫᱷᱚᱢᱠᱟᱣ ᱠᱮᱫᱟ, "ᱛᱷᱤᱨᱚᱜ ᱢᱮ, ᱦᱟᱯᱮᱜ ᱢᱮ," ᱢᱮᱱ ᱠᱮᱫᱟᱭ, ᱟᱫᱚ ᱥᱟᱱᱟᱢᱟᱜ ᱜᱮ ᱛᱷᱤᱨ ᱜᱚᱫ ᱮᱱᱟ᱾ ᱱᱚᱣᱟ ᱵᱚᱱ ᱯᱟᱲᱦᱟᱣ ᱧᱟᱢ ᱮᱫᱟ᱾ ᱥᱟᱱᱟᱢᱟᱜ ᱜᱮ ᱛᱷᱤᱨ ᱜᱚᱫ ᱮᱱᱟ᱾ ᱪᱮᱫ ᱟᱢᱮᱢ ᱵᱟᱰᱟᱭᱟ? ᱪᱮᱫ ᱟᱵᱚ ᱵᱚᱱ ᱵᱟᱰᱟᱭᱟ? ᱟᱵᱚᱣᱟᱜ ᱡᱤᱭᱚᱱ ᱨᱮᱦᱚᱸ ᱟᱭᱢᱟ ᱞᱮᱠᱟᱱᱟᱜ ᱵᱤᱨᱵᱟᱶ ᱯᱟᱥᱮᱡ ᱛᱮᱦᱮᱧ ᱦᱮᱱᱟᱜᱼᱟ᱾ ᱚᱱᱠᱟᱱᱟᱜ ᱵᱤᱨᱵᱟᱶ ᱚᱠᱟᱴᱟᱜ ᱛᱮᱫᱚ ᱟᱵᱚᱣᱟᱜ ᱡᱤᱭᱚᱱ ᱯᱟᱥᱮᱡ ᱩᱛᱷᱟᱹᱞ ᱯᱩᱛᱷᱟᱹᱞ ᱪᱟᱵᱟᱣ ᱟᱠᱟᱱ᱾ ᱟᱵᱚᱣᱟᱜ ᱡᱤᱭᱚᱱ ᱯᱟᱥᱮᱡ ᱵᱩᱡᱷᱟᱹᱣ ᱛᱮ ᱵᱟᱝ ᱧᱟᱢᱚᱜ ᱠᱟᱱᱟ, ᱪᱮᱫ ᱪᱤᱠᱟᱭ ᱡᱟᱹᱨᱩᱲ ᱠᱟᱱᱟ, ᱪᱮᱫ ᱵᱟᱝ ᱪᱤᱠᱟᱭ ᱡᱟᱹᱨᱩᱲ ᱠᱟᱱᱟ᱾ ᱱᱤᱛᱚᱜ ᱫᱚ ᱡᱤᱭᱚᱱ ᱫᱚ ᱯᱟᱥᱮᱡ, ᱱᱤᱛᱚᱜ ᱫᱚ ᱱᱚᱣᱟ ᱡᱤᱭᱚᱱ ᱨᱮᱫᱚ ᱡᱟᱦᱟᱱ ᱟᱸᱥ ᱫᱚ ᱵᱟᱹᱱᱩᱜᱼᱟ᱾ ᱟᱭᱢᱟ ᱞᱮᱠᱟᱱᱟᱜ ᱵᱤᱨᱵᱟᱶ ᱛᱮ ᱦᱩᱭ ᱫᱟᱲᱮᱭᱟᱜᱼᱟ ᱟᱢᱟᱜ ᱡᱤᱭᱚᱱ ᱥᱮ ᱤᱧᱟᱹᱜ ᱡᱤᱭᱚᱱ ᱥᱮ ᱟᱵᱚ ᱢᱟᱱᱣᱟ ᱠᱚᱣᱟᱜ ᱡᱤᱭᱚᱱ ᱯᱟᱥᱮᱡ ᱜᱷᱮᱨᱟᱣ ᱠᱟᱱᱟ᱾ ᱟᱞᱚᱢ ᱵᱚᱛᱚᱨᱚᱜᱼᱟ᱾ ᱡᱤᱥᱩᱭ ᱢᱮᱱᱫᱟ, ᱟᱞᱚᱯᱮ ᱵᱚᱛᱚᱨᱚᱜᱼᱟ᱾ ᱪᱮᱫᱟᱜ? ᱪᱮᱫᱟᱜ ᱡᱮ ᱵᱤᱨᱵᱟᱶ ᱛᱷᱤᱨ ᱚᱪᱚᱭᱤᱡ ᱫᱚ ᱟᱢ ᱥᱟᱶᱛᱮ ᱢᱮᱱᱟᱭᱟ, ᱟᱵᱚ ᱥᱟᱶᱛᱮ ᱩᱱᱤ ᱫᱚ ᱢᱮᱱᱟᱭᱟ᱾ ᱩᱱᱤ ᱤᱥᱥᱚᱨ ᱚᱠᱚᱭ ᱫᱚᱵᱚᱱ ᱥᱮᱵᱟᱭᱮᱫᱮ ᱠᱟᱱ, ᱩᱱᱤ ᱤᱥᱥᱚᱨ ᱫᱚ ᱵᱤᱨᱵᱟᱶ ᱮ ᱛᱷᱤᱨ ᱚᱪᱚ ᱫᱟᱲᱮᱭᱟᱜᱼᱟ, ᱚᱱᱟ ᱵᱟᱰᱟᱭ ᱟᱹᱰᱤ ᱡᱟᱹᱨᱩᱲ ᱠᱟᱱ ᱛᱟᱵᱚᱱᱟ᱾ ᱪᱮᱫᱟᱜ ᱩᱱᱤ ᱨᱮᱵᱚᱱ ᱵᱷᱚᱨᱥᱟ ᱫᱟᱲᱮᱭᱟᱜᱼᱟ? ᱪᱮᱫᱟᱜ ᱩᱱᱤ ᱨᱮ ᱵᱤᱨᱵᱟᱶ ᱩᱱᱤᱭᱮ ᱛᱷᱤᱨ ᱚᱪᱚ ᱫᱟᱲᱮᱭᱟᱜᱼᱟ, ᱚᱱᱟ ᱵᱟᱵᱚᱛ ᱨᱮ ᱪᱮᱫᱟᱜ ᱩᱱᱤ ᱴᱷᱮᱱ ᱵᱚᱱ ᱵᱷᱚᱨᱥᱟ ᱫᱟᱲᱮᱭᱟᱜᱼᱟ? ᱮᱱᱛᱮ ᱯᱨᱚᱵᱷᱩ ᱟᱡ ᱜᱮ ᱱᱚᱣᱟ ᱠᱟᱛᱷᱟ ᱠᱚ ᱢᱮᱱ ᱟᱠᱟᱫᱟ᱾ ᱢᱟᱛᱷᱟᱭ ᱵᱷᱟᱜᱮ ᱥᱚᱢᱵᱟᱫ, ᱚᱱᱟ ᱨᱮᱭᱟᱜ 11 ᱦᱟᱹᱴᱤᱧ, 29, ᱥᱚᱨᱤ, 28 ᱠᱟᱹᱞᱤ, Matthew chapter 11 verse 28, ᱢᱟᱛᱷᱟᱭ 11 ᱦᱟᱹᱴᱤᱧ 28 ᱠᱟᱹᱞᱤ ᱨᱮ ᱵᱚᱱ ᱯᱟᱲᱦᱟᱣ ᱞᱮᱠᱷᱟᱡ ᱚᱞ ᱟᱠᱟᱱᱟ, ᱟᱯᱮ ᱚᱠᱚᱭ ᱫᱚ ᱞᱟᱸᱜᱟ ᱟᱨ ᱵᱚᱡᱷᱟ ᱛᱮᱯᱮ ᱛᱮᱱ ᱟᱠᱟᱱ, ᱟᱯᱮ ᱚᱠᱚᱭ ᱫᱚ ᱞᱟᱸᱜᱟ ᱟᱨ ᱵᱚᱡᱷᱟ ᱛᱮᱯᱮ ᱛᱮᱱ ᱟᱠᱟᱱ, ᱫᱮᱞᱟ, ᱢᱟ ᱫᱮᱞᱟ, ᱤᱧ ᱴᱷᱮᱱ ᱦᱤᱡᱩᱜ ᱯᱮ, ᱤᱧ ᱜᱮᱧ ᱡᱤᱨᱟᱹᱣ ᱚᱪᱚ ᱯᱮᱭᱟ᱾ ᱤᱧ ᱜᱮᱧ ᱡᱤᱨᱟᱹᱣ ᱚᱪᱚ ᱯᱮᱭᱟ᱾ ᱮᱴᱟᱜ ᱦᱚᱲ ᱵᱟᱹᱱᱩᱜ ᱠᱚᱣᱟ ᱡᱤᱨᱟᱹᱣ ᱚᱪᱚ ᱯᱮ ᱞᱟᱹᱜᱤᱫ᱾ ᱫᱷᱚᱱ ᱥᱚᱢᱯᱚᱛᱤ ᱛᱮ ᱡᱤᱨᱟᱹᱣ ᱵᱟᱯᱮ ᱧᱟᱢᱟ᱾ ᱡᱟᱦᱟᱸᱭ ᱢᱟᱦᱟᱱ ᱦᱚᱲᱟᱜ ᱠᱟᱛᱷᱟ ᱟᱸᱡᱚᱢ ᱠᱟᱛᱮ ᱡᱤᱨᱟᱹᱣ ᱵᱟᱯᱮ ᱧᱟᱢᱟ᱾ ᱟᱯᱮᱭᱟᱜ ᱚᱠᱟᱴᱟᱜ ᱫᱷᱚᱨᱚᱢ ᱨᱮᱱᱟᱜ ᱡᱟᱦᱟᱱᱟᱜ ᱠᱟᱹᱢᱤ ᱦᱮᱱᱟᱜ ᱛᱟᱯᱮ ᱠᱷᱟᱡ, ᱚᱱᱟᱛᱮ ᱡᱤᱨᱟᱹᱣ ᱵᱟᱯᱮ ᱧᱟᱢᱟ᱾ ᱟᱯᱮᱭᱟᱜ ᱚᱠᱟᱴᱟᱜ knowledge ᱢᱮᱱᱟᱜ ᱛᱟᱯᱮᱭᱟ, ᱜᱮᱭᱟᱱ, ᱚᱱᱟᱛᱮ ᱡᱤᱨᱟᱹᱣ ᱵᱟᱯᱮ ᱧᱟᱢ ᱫᱟᱲᱮᱭᱟᱜᱼᱟ᱾ ᱤᱧᱤᱧ ᱡᱤᱨᱟᱹᱣᱤᱧ ᱮᱢᱟ ᱯᱮᱭᱟ᱾ ᱡᱤᱥᱩᱭ ᱢᱮᱱᱫᱟ, ᱥᱟᱱᱟᱢ ᱫᱟᱲᱮ ᱨᱤᱱᱤᱡ ᱤᱥᱥᱚᱨ, ᱥᱤᱥᱤᱨᱡᱟᱹᱣᱤᱡ ᱤᱥᱥᱚᱨ, ᱵᱟᱵᱟᱧᱪᱟᱣᱤᱡ ᱯᱨᱚᱵᱷᱩ ᱡᱤᱥᱩᱭ ᱢᱮᱛᱟ ᱵᱚᱱ ᱠᱟᱱᱟᱭ, ᱤᱧ ᱡᱤᱨᱟᱹᱣᱤᱧ ᱚᱪᱚ ᱯᱮᱭᱟ᱾ ᱟᱡ ᱜᱮ ᱢᱮᱱ ᱞᱮᱫᱟ, ᱚᱱᱟ ᱤᱭᱟᱹᱛᱮ ᱟᱵᱚ ᱫᱚ ᱩᱱᱤ ᱴᱷᱮᱱ ᱵᱚᱱ ᱵᱷᱚᱨᱥᱟ ᱫᱟᱲᱮᱭᱟᱜᱼᱟ᱾ ᱤᱱᱟᱹ ᱠᱟᱛᱮ ᱯᱟᱛᱨᱟᱥ ᱚᱠᱟᱴᱟᱜ ᱯᱟᱹᱦᱤᱞ ᱪᱤᱴᱷᱤ ᱚᱞ ᱟᱠᱟᱫ, ᱯᱟᱹᱦᱤᱞ ᱯᱟᱛᱨᱟᱥ, ᱚᱱᱟ ᱨᱮᱭᱟᱜ 5 ᱦᱟᱹᱴᱤᱧ ᱨᱮᱭᱟᱜ 7 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱢᱮᱱᱮᱫ ᱠᱟᱱᱟ, ᱟᱯᱮᱭᱟᱜ ᱥᱟᱱᱟᱢ ᱫᱟᱹᱱᱫᱤ ᱠᱚ ᱩᱱᱤ ᱨᱮ ᱞᱟᱫᱮ ᱜᱤᱰᱤ ᱠᱟᱜ ᱯᱮ, ᱮᱱᱛᱮ ᱩᱱᱤ ᱫᱚ ᱟᱯᱮ ᱨᱮᱭᱟᱝ ᱮ ᱫᱟᱹᱱᱫᱤᱜ ᱠᱟᱱᱟ᱾ ᱪᱮᱫ ᱠᱟᱱᱟ? ᱦᱤᱱᱫᱤ ᱛᱮ ᱚᱞ ᱠᱟᱱᱟ, "ᱟᱯᱱᱤ ᱥᱟᱨᱤ ᱪᱤᱱᱛᱟ ᱩᱥᱤ ᱯᱟᱨ ᱰᱟᱞ ᱫᱚ᱾" ᱟᱯᱮᱭᱟᱜ ᱪᱤᱱᱛᱟᱹ ᱫᱚ ᱩᱱᱤ ᱴᱷᱮᱡ ᱜᱮ ᱞᱟᱫᱮ ᱯᱮ᱾ ᱥᱟᱱᱟᱢ ᱫᱟᱹᱱᱫᱤ ᱠᱚ ᱩᱱᱤ ᱨᱮ ᱞᱟᱫᱮ ᱜᱤᱰᱤ ᱠᱟᱜ ᱯᱮ᱾ ᱮᱱᱛᱮ ᱩᱱᱤ ᱫᱚ ᱟᱯᱮ ᱨᱮᱭᱟᱝ ᱮ ᱫᱟᱹᱱᱫᱤᱜ ᱠᱟᱱᱟ᱾ ᱟᱵᱚᱣᱟᱜ ᱡᱟᱦᱟᱱᱟᱜ ᱡᱤᱱᱤᱥ ᱠᱟᱱ, ᱚᱠᱟᱴᱟᱜ ᱫᱚ ᱟᱵᱚ ᱫᱚ ᱯᱟᱥᱮᱱ ᱵᱟᱵᱚᱱ ᱵᱩᱡᱷᱟᱹᱣ ᱧᱟᱢ ᱫᱟᱲᱮᱭᱟᱜᱼᱟ, ᱢᱤᱢᱤᱫ ᱫᱟᱹᱱᱫᱤ ᱠᱚ ᱩᱱᱤ ᱴᱷᱮᱱ ᱥᱩᱨ ᱦᱩᱭᱩᱜᱼᱟ, ᱩᱱᱤ ᱴᱷᱮᱱ ᱟᱹᱜᱩ ᱦᱩᱭᱩᱜᱼᱟ᱾ ᱮᱱᱛᱮ ᱩᱱᱤ ᱪᱤᱱᱛᱟᱹᱭᱮᱫ ᱠᱟᱱᱟ, ᱩᱱᱤ ᱚᱱᱟ ᱞᱟᱹᱜᱤᱫ ᱜᱮ ᱱᱚᱣᱟ ᱫᱷᱟᱹᱨᱛᱤ ᱨᱮ ᱢᱮᱱᱟᱭᱟ᱾ ᱩᱱᱤ ᱚᱱᱟ ᱞᱟᱹᱜᱤᱫ ᱜᱮ ᱟᱭᱟᱜ ᱠᱟᱛᱷᱟ ᱠᱚ ᱮᱢ ᱟᱠᱟᱫᱟᱭ᱾ ᱚᱱᱟ ᱞᱟᱹᱜᱤᱫ ᱜᱮ ᱤᱥᱥᱚᱨ ᱵᱟᱵᱟ ᱫᱚ ᱟᱡᱨᱮᱱ ᱮᱥᱠᱟᱨ ᱦᱚᱯᱚᱱ ᱱᱚᱣᱟ ᱫᱷᱟᱹᱨᱛᱤ ᱛᱮᱭ ᱠᱩᱞ ᱠᱮᱫᱮᱭᱟ, ᱡᱮᱢᱚᱱ ᱟᱵᱚ ᱚᱠᱟᱴᱟᱜ ᱨᱮ ᱯᱟᱹᱛᱭᱟᱹᱣ ᱢᱮᱱᱟᱜ ᱛᱟᱵᱚ, ᱟᱵᱚ ᱚᱠᱟᱴᱟᱜ ᱨᱮ ᱟᱸᱫᱷᱟ ᱯᱟᱹᱛᱭᱟᱹᱣ ᱢᱮᱱᱟᱜ ᱛᱟᱵᱚᱱ, ᱟᱵᱚ ᱚᱠᱟᱴᱟᱜ ᱨᱮᱵᱚᱱ ᱜᱷᱟᱢᱚᱸᱰᱮᱜ ᱠᱟᱱ, ᱚᱸᱰᱮ ᱠᱷᱚᱡ ᱡᱮᱢᱚᱱ ᱵᱟᱧᱪᱟᱣ ᱵᱚᱱ ᱧᱟᱢ᱾ ᱟᱨ ᱥᱟᱹᱨᱤᱭᱟᱜ ᱨᱮ ᱯᱟᱹᱛᱭᱟᱹᱣ ᱠᱟᱛᱮ, ᱥᱟᱹᱨᱤ ᱵᱟᱵᱟᱧᱪᱟᱣᱤᱡ ᱴᱷᱮᱡ, ᱥᱟᱹᱨᱤ ᱥᱩᱞᱩᱠ ᱮᱢᱚᱭᱤᱡ ᱴᱷᱮᱡ ᱡᱮᱢᱚᱱ ᱵᱚᱱ ᱥᱮᱴᱮᱨ ᱫᱟᱲᱮᱭᱟᱜᱼᱟ᱾ ᱤᱥᱥᱚᱨ ᱫᱚ ᱟᱢᱮ ᱵᱮᱱᱟᱣ ᱠᱟᱜ ᱢᱮᱭᱟ, ᱤᱥᱥᱚᱨ ᱫᱚ ᱤᱧᱮ ᱵᱮᱱᱟᱣ ᱠᱟᱫᱤᱧᱟ᱾ ᱚᱱᱟ ᱤᱭᱟᱹᱛᱮ ᱤᱥᱥᱚᱨ ᱫᱚ ᱤᱧ ᱠᱷᱚᱡ ᱵᱟᱹᱲᱛᱤ, ᱟᱢ ᱠᱷᱚᱡ ᱵᱟᱹᱲᱛᱤ ᱟᱵᱚᱣᱟᱜ ᱡᱤᱭᱚᱱ ᱞᱟᱹᱜᱤᱫ ᱚᱠᱟᱴᱟᱜ ᱵᱷᱟᱹᱜᱤᱭᱟᱜ ᱠᱟᱱᱟ, ᱚᱱᱟᱭ ᱵᱟᱰᱟᱭᱟ᱾ ᱟᱨ ᱚᱱᱟ ᱤᱭᱟᱹᱛᱮ ᱩᱱᱤ ᱴᱷᱮᱱ ᱵᱷᱚᱨᱥᱟ ᱫᱚ ᱟᱹᱰᱤ ᱡᱟᱹᱨᱩᱲᱟ᱾ ᱟᱨ ᱚᱱᱟ ᱤᱭᱟᱹᱛᱮ ᱩᱱᱤ ᱴᱷᱮᱱ ᱜᱮ ᱟᱵᱚ ᱫᱚ ᱪᱟᱞᱟᱜ ᱟᱹᱰᱤ ᱡᱟᱹᱨᱩᱲᱟ᱾ ᱟᱵᱚᱣᱟᱜ ᱫᱟᱹᱱᱫᱤ ᱩᱱᱤ ᱴᱷᱮᱱ ᱤᱫᱤ ᱟᱹᱰᱤ ᱡᱟᱹᱨᱩᱲᱟ᱾ ᱡᱤᱥᱩ ᱟᱡ ᱜᱮ ᱢᱮᱱ ᱞᱮᱫᱟᱭ, ᱯᱨᱚᱵᱷᱩ ᱟᱡ ᱜᱮ ᱢᱮᱛᱟᱣ ᱵᱚᱱ ᱠᱟᱱᱟ, ᱚᱱᱟ ᱤᱭᱟᱹᱛᱮ ᱩᱱᱤ ᱴᱷᱮᱱ ᱪᱟᱞᱟᱜ, ᱩᱱᱤ ᱴᱷᱮᱱ ᱵᱚᱱ ᱵᱷᱚᱨᱥᱟ ᱫᱟᱲᱮᱭᱟᱜᱼᱟ᱾ ᱮᱠᱮᱱ ᱫᱷᱩᱢᱠᱟᱣ ᱛᱮ ᱛᱷᱤᱨ ᱦᱚᱪᱚ ᱠᱮᱫᱟᱭ, ᱮᱠᱮᱱ ᱤᱱᱟᱹ ᱠᱟᱛᱷᱟ ᱫᱚ ᱵᱟᱝ ᱠᱟᱱᱟ᱾ ᱫᱚᱥᱟᱨᱟᱜ ᱡᱤᱱᱤᱥ ᱱᱚᱰᱮ ᱵᱚᱱ ᱧᱟᱢ ᱮᱫᱟ, ᱛᱤᱨᱮ ᱱᱚᱣᱟ ᱛᱷᱤᱨᱚᱜ ᱠᱟᱱᱟ, ᱚᱸᱰᱮ ᱨᱮᱥᱯᱚᱱᱥ ᱪᱮᱫ ᱠᱟᱱᱟ? ᱫᱚᱥᱟᱨᱟᱜ ᱡᱤᱱᱤᱥ ᱚᱠᱟᱴᱟᱜ ᱱᱚᱰᱮ ᱵᱚᱱ ᱧᱮᱞ ᱮᱫᱟ, ᱯᱨᱚᱛᱤᱠᱨᱤᱭᱟ᱾ ᱵᱟᱹᱧ ᱵᱟᱲᱟᱭᱟ ᱥᱟᱱᱛᱟᱲᱤ ᱛᱮ ᱪᱮᱫ ᱠᱚ ᱢᱮᱛᱟᱜᱼᱟ, ᱯᱨᱚᱛᱤᱠᱨᱤᱭᱟ ᱵᱟᱵᱚᱛ ᱨᱮ᱾ ᱛᱤᱨᱮ ᱡᱟᱦᱟᱸᱭ ᱡᱟᱦᱟᱱᱟᱜ ᱢᱮᱱ ᱞᱮᱠᱷᱟᱡ, ᱚᱱᱟ ᱨᱮᱭᱟᱜ ᱯᱨᱚᱛᱤᱠᱨᱤᱭᱟ, ᱚᱱᱟ ᱨᱮᱭᱟᱜ ᱡᱚᱵᱟᱵ ᱦᱚᱲ ᱴᱷᱮᱱ ᱠᱷᱚᱱ ᱧᱟᱢᱚᱜᱚᱜ ᱠᱟᱱᱟ᱾ ᱪᱮᱫ ᱞᱮᱠᱟ ᱤᱧ ᱯᱨᱚᱪᱟᱨᱮᱫ ᱠᱟᱱᱟ, ᱟᱫᱚ ᱚᱱᱟ ᱯᱨᱚᱪᱟᱨ ᱨᱮᱭᱟᱜ ᱯᱨᱚᱛᱤᱠᱨᱤᱭᱟ ᱟᱸᱡᱚᱢ ᱦᱚᱲ, ᱟᱯᱮ ᱚᱠᱚᱭ ᱫᱚᱯᱮ ᱟᱸᱡᱚᱢᱮᱫ ᱠᱟᱱ, ᱚᱱᱟ ᱨᱮᱭᱟᱜ ᱯᱨᱚᱛᱤᱠᱨᱤᱭᱟ ᱯᱮ ᱮᱢᱚᱜᱼᱟ᱾ ᱢᱮᱛᱟᱜ ᱢᱮ, ᱚᱱᱟ ᱨᱮᱭᱟᱜ ᱪᱮᱫ ᱯᱮ ᱦᱩᱫᱤᱥᱮᱫ ᱠᱟᱱ, ᱪᱮᱫ ᱯᱮ ᱢᱮᱛᱟᱣᱟᱜ ᱠᱟᱱ, ᱦᱮᱸ, ᱴᱷᱤᱠ ᱱᱚᱝᱠᱟ ᱜᱮᱭᱟ ᱥᱮ ᱵᱟᱝ, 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 ᱱᱚᱝᱠᱟ ᱫᱚ ᱵᱟᱝ ᱠᱟᱱᱟ᱾ ᱚᱱᱟ ᱫᱚ ᱯᱨᱚᱛᱤᱠᱨᱤᱭᱟ ᱫᱚ ᱡᱟᱦᱟᱱ ᱡᱤᱱᱤᱥ ᱨᱮᱜᱮ, ᱚᱠᱟᱴᱟᱜ ᱨᱚᱲ ᱠᱟᱱ ᱥᱮ ᱚᱠᱟᱴᱟᱜ ᱠᱟᱹᱢᱤ ᱦᱩᱭ ᱠᱟᱱ, ᱚᱱᱟ ᱞᱟᱹᱜᱤᱫ ᱯᱨᱚᱛᱤᱠᱨᱤᱭᱟ ᱫᱚ ᱧᱟᱢᱚᱜᱚᱜ ᱜᱮᱭᱟ᱾ ᱛᱤᱨᱮ ᱫᱷᱚᱢᱠᱟᱣ ᱠᱮᱫᱟᱭ ᱯᱨᱚᱵᱷᱩ ᱡᱤᱥᱩ ᱢᱟᱹᱥᱤ, ᱟᱫᱚ ᱚᱱᱟ ᱨᱮᱭᱟᱜ ᱯᱨᱚᱛᱤᱠᱨᱤᱭᱟ, ᱚᱱᱟ ᱨᱮᱭᱟᱜ ᱨᱮᱥᱯᱚᱱᱥ ᱪᱮᱫ ᱦᱩᱭ ᱠᱟᱱᱟ? ᱱᱚᱰᱮ ᱚᱞ ᱟᱠᱟᱱᱟ, ᱦᱚᱭ ᱫᱚ ᱛᱷᱤᱨ ᱮᱱᱟ᱾ ᱛᱤᱨᱮ ᱫᱷᱚᱢᱠᱟᱣ ᱠᱮᱫ ᱠᱷᱟᱱ ᱦᱚᱭ ᱫᱚ ᱛᱷᱤᱨ ᱮᱱᱟ᱾ ᱢᱤᱫ ᱜᱷᱟᱹᱲᱤ ᱞᱟᱦᱟ ᱵᱚᱛᱚᱨ ᱜᱮ ᱦᱚᱭ ᱠᱮᱫᱟ, ᱟᱨ ᱢᱤᱫ ᱜᱷᱟᱹᱲᱤ ᱞᱟᱦᱟ ᱢᱤᱫ ᱜᱷᱟᱹᱲᱤ ᱛᱟᱭᱚᱢ, ᱢᱤᱫ ᱜᱷᱟᱹᱲᱤ ᱛᱟᱭᱚᱢ ᱠᱷᱟᱡ ᱜᱮ ᱱᱚᱝᱠᱟ ᱵᱩᱡᱷᱟᱹᱜ ᱠᱟᱱᱟ ᱡᱮ ᱦᱚᱭ ᱫᱟᱜ ᱠᱚᱫᱚ ᱵᱟᱪᱚ ᱦᱮᱡ ᱞᱮᱱ᱾ ᱟᱹᱰᱤ ᱥᱩᱞᱩᱠ ᱟᱹᱭᱠᱟᱹᱜ ᱠᱟᱱᱟ, ᱢᱮᱛᱟᱜ ᱢᱮ ᱱᱤᱡᱷᱩᱢ ᱮᱱᱟ᱾ ᱯᱟᱥᱮᱡ ᱥᱟᱱᱛᱟᱞᱤ ᱵᱟᱭᱵᱮᱞ ᱨᱮ ᱚᱠᱟᱴᱟᱜ ᱤᱧ ᱯᱟᱲᱦᱟᱣ ᱠᱮᱫ, ᱚᱱᱟᱨᱮ ᱚᱱᱟ ᱡᱤᱱᱤᱥᱮ ᱢᱮᱱᱮᱫ ᱠᱟᱱ, ᱱᱚᱝᱠᱟ ᱵᱟᱰᱟᱭᱚᱜ ᱠᱟᱱᱟ ᱡᱮ ᱪᱮᱫ ᱜᱮ ᱵᱟᱝ ᱦᱩᱭ ᱠᱟᱱᱟ ᱱᱤᱛ ᱦᱟᱹᱵᱤᱡ᱾ ᱢᱤᱫ ᱜᱷᱟᱹᱲᱤ ᱞᱟᱦᱟ, ᱢᱤᱫ ᱥᱮᱠᱮᱱᱰ ᱞᱟᱦᱟ ᱱᱚᱝᱠᱟ ᱟᱹᱭᱠᱟᱹᱜ ᱠᱟᱱ ᱛᱟᱦᱮᱱᱟ, ᱪᱮᱞᱟ ᱠᱚ ᱵᱚᱛᱚᱨᱚᱜ ᱠᱟᱱ ᱛᱟᱦᱮᱱᱟ, ᱱᱤᱛᱚᱜ ᱫᱚᱞᱮ ᱩᱱᱩᱢ ᱜᱚᱡᱚᱜᱼᱟ, ᱡᱚᱛᱚ ᱦᱚᱲ ᱩᱱᱩᱢ ᱜᱚᱡᱚᱜ ᱟᱞᱮ᱾ ᱢᱮᱱᱠᱷᱟᱱ ᱢᱤᱫ ᱜᱷᱟᱹᱲᱤ ᱠᱷᱟᱡ ᱜᱮ ᱛᱤᱨᱮ ᱡᱤᱥᱩᱭ ᱫᱷᱩᱢᱠᱟᱣ ᱠᱮᱫ ᱠᱷᱟᱱ, ᱢᱤᱫ ᱥᱮᱠᱮᱱᱰ ᱵᱟᱫ ᱜᱮ ᱡᱚᱛᱚᱣᱟᱜ ᱚᱸᱰᱮ ᱢᱤᱫᱴᱮᱱ ᱢᱚᱡᱽ ᱯᱨᱚᱛᱤᱠᱨᱤᱭᱟ ᱧᱟᱢ ᱮᱱᱟ᱾ ᱟᱹᱰᱤ ᱥᱩᱞᱩᱠ ᱢᱮᱱᱟᱜᱼᱟ, ᱚᱱᱠᱟ ᱟᱹᱭᱠᱟᱹᱜ ᱠᱟᱱᱟ ᱪᱮᱫ ᱜᱮ ᱵᱟᱝ ᱦᱩᱭ ᱠᱟᱱᱟ᱾ ᱫᱩᱞᱟᱹᱲᱮ ᱵᱚᱭᱦᱟ ᱟᱨ ᱢᱤᱥᱨᱟ ᱠᱚ ᱥᱮ ᱜᱚ ᱵᱟᱵᱟ ᱠᱚ, ᱟᱵᱚᱣᱟᱜ ᱡᱤᱭᱚᱱ ᱨᱮ ᱴᱷᱤᱠ ᱱᱚᱝᱠᱟ ᱜᱮ, ᱴᱷᱤᱠ ᱱᱚᱝᱠᱟ ᱜᱮ ᱤᱥᱥᱚᱨᱮ ᱪᱤᱠᱟ ᱫᱟᱲᱮᱭᱟᱜᱼᱟ, ᱤᱥᱥᱚᱨᱮ ᱠᱟᱹᱢᱤ ᱫᱟᱲᱮᱭᱟᱜᱼᱟ, ᱤᱥᱥᱚᱨᱮ ᱥᱩᱞᱩᱠᱮ ᱟᱹᱜᱩ ᱫᱟᱲᱮᱭᱟᱜᱼᱟ᱾ ᱤᱥᱚᱨ ᱵᱟᱵᱟ ᱟᱭᱟᱜ ᱠᱟᱛᱷᱟᱭ ᱨᱚᱲᱟ, ᱯᱨᱚᱵᱷᱩ ᱟᱭᱟᱜ ᱠᱟᱛᱷᱟᱭ ᱨᱚᱲᱟ, ᱩᱱᱤᱭᱟᱜ ᱟᱲᱟᱝ ᱟᱸᱡᱚᱢ ᱧᱟᱢᱚᱜᱼᱟ ᱟᱨ ᱵᱤᱨᱵᱟᱶ ᱛᱷᱤᱨᱚᱜᱼᱟ᱾ ᱯᱨᱚᱵᱷᱩ ᱫᱚ ᱡᱟᱣᱜᱮ ᱟᱵᱚᱣᱟᱜ ᱡᱤᱭᱚᱱ ᱨᱮ ᱵᱤᱨᱵᱟᱶ ᱦᱮᱡ ᱚᱪᱚᱣᱟᱜ ᱠᱟᱱᱟᱭ᱾ ᱪᱮᱫᱟᱜ? ᱮᱱᱛᱮ ᱟᱭᱟᱜ ᱢᱮᱱ ᱡᱚᱝ ᱟᱹᱣᱨᱤ ᱯᱩᱨᱟᱹᱣ ᱦᱟᱹᱵᱤᱡ ᱵᱤᱨᱵᱟᱶ ᱫᱚ ᱵᱟᱭ ᱛᱷᱤᱨᱮᱭᱟ᱾ ᱢᱮᱱᱠᱷᱟᱱ ᱵᱤᱨᱵᱟᱶ ᱚᱠᱛᱮ ᱨᱮ ᱩᱱᱤ ᱫᱚ ᱟᱡ ᱨᱮᱱ ᱜᱤᱫᱽᱨᱟᱹ ᱠᱚ ᱥᱟᱶᱛᱮ, ᱟᱡ ᱨᱮᱱ ᱪᱮᱞᱟ ᱠᱚ ᱥᱟᱶᱛᱮ ᱥᱩᱞᱩᱠ ᱨᱮᱭᱟᱜ ᱮ ᱜᱟᱞᱢᱟᱨᱟᱣᱟ᱾ ᱤᱥᱚᱨᱟᱜ ᱠᱟᱛᱷᱟ ᱨᱮ ᱱᱚᱝᱠᱟ ᱚᱞ ᱠᱟᱱᱟ, ᱯᱟᱣᱩᱞ, ᱚᱠᱚᱭ ᱫᱚ ᱯᱨᱚᱵᱷᱩ ᱨᱮᱱ ᱢᱤᱫᱴᱮᱡ ᱵᱷᱟᱹᱜᱤ ᱯᱟᱸᱡᱟᱭ, ᱤᱥᱚᱨ ᱵᱷᱚᱨᱥᱟ ᱛᱩᱞᱩᱡ ᱛᱟᱲᱟᱢ ᱦᱚᱲᱮ ᱛᱟᱦᱮᱸ ᱠᱟᱱᱟ, ᱯᱚᱞᱩᱥ, ᱚᱠᱚᱭ ᱫᱚ ᱱᱚᱝᱠᱟᱭ ᱨᱚᱲᱮᱫ ᱠᱟᱱᱟ, ᱠᱚᱨᱤᱱᱛᱷ ᱠᱚ ᱞᱟᱹᱜᱤᱫ ᱫᱚᱥᱟᱨ ᱪᱤᱴᱷᱤ, ᱠᱚᱨᱤᱱᱛᱷ ᱠᱚ ᱞᱟᱹᱜᱤᱫ ᱚᱠᱟᱴᱟᱜ ᱫᱚᱥᱟᱨᱟᱜ ᱪᱤᱴᱷᱤ ᱠᱟᱱᱟ, ᱚᱱᱟ 12 ᱦᱟᱹᱴᱤᱧ ᱨᱮᱱᱟᱜ 7 ᱠᱟᱹᱞᱤ ᱠᱷᱚᱱ 10 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱚᱸᱰᱮ ᱯᱚᱞᱩᱥ ᱱᱚᱝᱠᱟᱭ ᱢᱮᱱᱮᱫ ᱠᱟᱱᱟ, "ᱤᱧ ᱴᱷᱮᱱ ᱟᱹᱰᱤ ᱞᱮᱠᱟᱱᱟᱜ ᱠᱚ ᱥᱚᱫᱚᱨ ᱟᱠᱟᱱ ᱛᱮ ᱟᱞᱚ ᱡᱮᱢᱚᱱᱤᱧ ᱩᱥᱩᱞᱚᱜ᱾ ᱚᱱᱟᱛᱮ ᱠᱚᱥᱴᱚ ᱤᱢᱟᱹᱧ ᱞᱟᱹᱜᱤᱫ ᱤᱧᱟᱹᱜ ᱦᱚᱲᱢᱚ ᱨᱮ ᱢᱤᱫᱴᱮᱡ ᱡᱟᱹᱱᱩᱢ, ᱢᱮᱛᱟᱜ ᱢᱮ, ᱥᱚᱭᱛᱟᱱ ᱨᱮᱱ ᱜᱩᱰᱤ ᱛᱮ ᱮᱢᱟᱫᱤᱧ ᱛᱟᱦᱮᱸ ᱠᱟᱱᱟ᱾" ᱯᱚᱞᱩᱥ ᱜᱟᱞᱢᱟᱨᱟᱜ ᱠᱟᱱᱟ ᱵᱤᱥᱣᱟᱹᱥᱤ ᱠᱚ ᱞᱟᱹᱭ ᱟᱠᱚ ᱠᱟᱱᱟ, ᱪᱮᱫ ᱞᱮᱠᱟᱱᱟᱜ ᱢᱩᱥᱠᱤᱞ ᱚᱠᱛᱮ ᱠᱷᱚᱱ ᱤᱧ ᱯᱟᱨᱚᱢᱚᱜ ᱠᱟᱱ ᱛᱟᱦᱮᱱᱟ ᱟᱨ ᱚᱱᱟ ᱢᱩᱥᱠᱤᱞ ᱠᱷᱚᱱ ᱨᱩᱠᱷᱤᱭᱟᱹ ᱵᱟᱹᱧ ᱧᱟᱢᱮᱫ ᱠᱟᱱ ᱛᱟᱦᱮᱱᱟ, ᱚᱱᱟ ᱪᱮᱫ ᱞᱮᱠᱟᱭ ᱞᱟᱹᱭᱮᱫ ᱠᱟᱱᱟ᱾ ᱢᱮᱱᱫᱟᱭ, 8 ᱠᱟᱹᱞᱤ ᱨᱮ ᱚᱞ ᱠᱟᱱᱟ, ᱯᱨᱚᱵᱷᱩ ᱤᱥᱥᱚᱨ ᱫᱚ ᱯᱮ ᱫᱷᱟᱣ ᱤᱧ ᱱᱮᱦᱚᱨ ᱟᱫᱮ ᱛᱟᱦᱮᱸ ᱠᱟᱱᱟ, ᱡᱮᱢᱚᱱ ᱤᱧ ᱴᱷᱮᱱ ᱠᱷᱚᱱ ᱚᱱᱟᱭ ᱥᱟᱦᱟᱲ ᱠᱟᱜ᱾ ᱢᱮᱱᱫᱟᱭ, ᱚᱠᱟᱴᱟᱜ ᱨᱩᱣᱟᱹ, ᱚᱠᱟᱴᱟᱜ ᱢᱩᱥᱠᱤᱞᱟᱜ ᱤᱧ ᱴᱷᱮᱱ ᱛᱟᱦᱮᱸ ᱠᱟᱱᱟ, ᱚᱱᱟ ᱠᱷᱚᱱ ᱫᱚ ᱤᱧ ᱫᱚ ᱟᱹᱰᱤ ᱩᱥᱟᱹᱨᱟ ᱫᱚ ᱡᱤᱨᱟᱹᱣ ᱥᱮ ᱟᱹᱰᱤ ᱩᱥᱟᱹᱨᱟ ᱨᱩᱠᱷᱤᱭᱟᱹ ᱵᱟᱹᱧ ᱧᱟᱢ ᱞᱮᱫᱟ᱾ ᱤᱧ ᱠᱷᱚᱡᱚᱜ ᱠᱟᱱ ᱛᱟᱦᱮᱱᱟ ᱡᱮᱢᱚᱱ ᱨᱮᱭᱟᱲᱤᱧ ᱠᱚ, ᱡᱮᱢᱚᱱ ᱤᱧᱟᱹᱜ ᱡᱤᱭᱚᱱ ᱨᱮ ᱥᱟᱦᱟᱲ ᱠᱟᱜ ᱢᱮ ᱯᱨᱚᱵᱷᱩ᱾ ᱢᱮᱱᱠᱷᱟᱱ ᱩᱱ ᱚᱠᱛᱮ ᱨᱮ ᱪᱮᱫ ᱯᱨᱚᱵᱷᱩᱭ ᱢᱮᱛᱟ ᱫᱮᱭᱟ? 9 ᱠᱟᱹᱞᱤ ᱨᱮ ᱚᱞ ᱠᱟᱱᱟ, ᱢᱮᱱᱠᱷᱟᱱ ᱩᱱᱤ ᱫᱚᱭ ᱢᱮᱛᱟ ᱫᱤᱧᱟ, ᱯᱨᱚᱵᱷᱩ ᱚᱠᱟᱴᱟᱜ ᱩᱱᱤ ᱢᱮᱛᱟ ᱫᱮᱭᱟ, ᱚᱱᱟᱭ ᱞᱟᱹᱭ ᱫᱟᱭ᱾ ᱢᱮᱱᱠᱷᱟᱱ ᱩᱱᱤ ᱫᱚᱭ ᱢᱮᱛᱟ ᱫᱤᱧᱟ, ᱤᱧᱟᱜ ᱫᱟᱭᱟ ᱜᱮ ᱟᱢ ᱞᱟᱹᱜᱤᱫ ᱰᱷᱮᱨᱟ᱾ ᱤᱧᱟᱜ ᱫᱟᱭᱟ ᱜᱮ ᱟᱢ ᱞᱟᱹᱜᱤᱫ ᱰᱷᱮᱨᱟ᱾ ᱮᱱᱛᱮ ᱱᱤᱡᱚᱨ ᱨᱮᱜᱮ ᱤᱧᱟᱜ ᱫᱟᱲᱮ ᱫᱚ ᱥᱚᱫᱚᱨᱚᱜᱼᱟ᱾ ᱚᱱᱟᱛᱮ ᱤᱧᱟᱜ ᱱᱤᱡᱚᱨᱟᱜ ᱠᱚ ᱨᱮᱭᱟᱝᱟᱜ ᱨᱮ ᱟᱹᱰᱤ ᱠᱩᱥᱤ ᱠᱟᱛᱮ ᱤᱧ ᱥᱟᱨᱦᱟᱣᱟ᱾ ᱡᱮᱢᱚᱱ ᱢᱟᱹᱥᱤᱭᱟᱜ ᱫᱟᱲᱮ ᱤᱧ ᱨᱮ ᱛᱟᱦᱮᱱ᱾ ᱚᱱᱟᱛᱮ ᱢᱟᱹᱥᱤ ᱤᱭᱟᱹᱛᱮ ᱱᱤᱡᱚᱨᱟᱜ ᱠᱚᱨᱮ ᱵᱮᱢᱟᱱᱚᱛ ᱚᱪᱚᱜ ᱨᱮ, ᱠᱩᱪᱤᱛ ᱚᱪᱚᱜ ᱨᱮ, ᱥᱟᱱᱛᱟᱣ ᱟᱨ ᱠᱷᱮᱫ ᱚᱪᱚᱜ ᱨᱮ ᱟᱨ ᱡᱚᱧᱡᱟᱞ ᱠᱚᱨᱮ ᱤᱧ ᱫᱚᱧ ᱨᱟᱹᱥᱠᱟᱹᱜ ᱠᱟᱱᱟ᱾ ᱮᱱᱛᱮ ᱛᱤᱱᱨᱮᱧ ᱱᱤᱡᱚᱨᱟᱜᱼᱟ, ᱩᱱ ᱨᱮᱜᱮ ᱫᱟᱲᱮᱭᱟᱱᱟᱜ ᱤᱧ ᱦᱩᱭᱩᱜᱼᱟ᱾ ᱪᱮᱫ ᱢᱮᱱᱫᱟᱭ? ᱱᱤᱡᱚᱨᱟᱜ ᱠᱚᱨᱮ, ᱵᱮᱢᱟᱱᱚᱛ ᱚᱪᱚᱜ ᱨᱮ, ᱠᱩᱪᱤᱛ ᱚᱪᱚᱜ ᱨᱮ, ᱥᱟᱱᱛᱟᱣ ᱟᱨ ᱠᱷᱮᱫ ᱚᱪᱚᱜ ᱨᱮ ᱟᱨ ᱡᱚᱧᱡᱟᱞ ᱠᱚᱨᱮ ᱤᱧ ᱫᱚᱧ ᱨᱟᱹᱥᱠᱟᱹᱜ ᱠᱟᱱᱟ᱾ ᱮᱱᱛᱮ ᱛᱤᱱ ᱨᱮ ᱛᱤᱱᱨᱮᱧ ᱱᱤᱡᱚᱨᱚᱜᱼᱟ, ᱩᱱ ᱨᱮᱜᱮ ᱫᱟᱲᱮᱭᱟᱱᱟᱜ ᱤᱧ ᱦᱩᱭᱩᱜᱼᱟ᱾ ᱢᱮᱱᱫᱟ, ᱛᱤᱨᱮ ᱱᱤᱡᱚᱨᱚᱜ ᱤᱧ ᱟᱹᱭᱠᱟᱹᱣᱟ, ᱩᱱ ᱨᱮᱜᱮ ᱫᱟᱲᱮ ᱫᱚᱧ ᱟᱹᱭᱠᱟᱹᱣᱟ᱾ ᱮᱱᱛᱮ ᱤᱥᱥᱚᱨᱟᱜ ᱫᱟᱲᱮ ᱩᱱ ᱨᱮᱜᱮ ᱵᱟᱲᱟᱭᱚᱜᱼᱟ᱾ ᱢᱮᱛᱟᱜ ᱢᱮ, ᱡᱩᱫᱤ ᱡᱚᱱᱡᱟᱞ ᱵᱟᱝ ᱦᱤᱡᱩᱜ ᱠᱷᱟᱡ, ᱡᱩᱫᱤ ᱵᱤᱨᱢᱟ ᱵᱟᱝ ᱦᱮᱡ ᱞᱮᱱ ᱠᱷᱟᱡ ᱢᱟᱹᱥᱤᱦᱤ ᱡᱤᱭᱚᱱ ᱨᱮ, ᱛᱚᱵᱮ ᱫᱚ ᱤᱥᱥᱚᱨᱟᱜ ᱫᱟᱲᱮ ᱫᱚ ᱛᱤᱱᱟᱹᱜ ᱫᱟᱲᱮᱭᱟᱱᱟᱜ ᱫᱟᱲᱮ ᱠᱟᱱ ᱛᱟᱭᱟ, ᱛᱤᱱᱟᱹᱜ ᱢᱟᱨᱟᱝᱟᱭ, ᱛᱤᱱᱟᱹᱜ ᱦᱟᱦᱟᱲᱟᱭ ᱠᱟᱹᱢᱤ ᱫᱟᱲᱮᱭᱟᱜᱼᱟ, ᱚᱱᱟ ᱫᱚ ᱵᱟᱵᱚᱱ ᱵᱟᱰᱟᱭ ᱧᱟᱢ ᱫᱟᱲᱮᱭᱟᱜᱼᱟ᱾ ᱟᱨ ᱚᱱᱟ ᱡᱤᱱᱤᱥ ᱜᱮ ᱱᱚᱰᱮ ᱯᱚᱞᱩᱥ ᱞᱟᱹᱭᱮᱫ ᱠᱟᱱᱟᱭ᱾ ᱯᱨᱚᱛᱤᱠᱨᱤᱭᱟ, ᱦᱚᱭ ᱫᱚ ᱛᱷᱤᱨ ᱮᱱᱟ᱾ ᱢᱩᱪᱟᱹᱫ ᱨᱮ ᱚᱠᱟᱴᱟᱜ ᱱᱚᱰᱮ ᱵᱚᱱ ᱵᱟᱰᱟᱭ ᱧᱟᱢ ᱮᱫᱟ, ᱛᱤᱨᱮ ᱱᱚᱣᱟ ᱵᱤᱨᱵᱟᱶ ᱛᱷᱤᱨ ᱮᱱᱟ, ᱚᱸᱰᱮ ᱢᱤᱫᱴᱮᱡ ᱡᱤᱨᱟᱹᱣ ᱞᱮᱠᱟᱱᱟᱜ ᱫᱚᱥᱟ ᱦᱮᱡ ᱮᱱᱟ᱾ ᱢᱮᱛᱟᱜ ᱢᱮ, ᱨᱟᱦᱟᱛ ᱠᱚ ᱧᱟᱢ ᱠᱮᱫᱟ᱾ ᱢᱤᱫᱴᱮᱱ ᱱᱚᱝᱠᱟᱱᱟᱜ ᱨᱩᱠᱷᱤᱭᱟᱹ, ᱢᱤᱫᱴᱮᱱ ᱱᱚᱝᱠᱟᱱᱟᱜ ᱱᱤᱨᱟᱹᱭ ᱠᱚ ᱟᱴᱠᱟᱨ ᱧᱟᱢ ᱮᱫᱟ᱾ ᱛᱤᱨᱮ ᱱᱚᱰᱮ ᱵᱚᱱ ᱯᱟᱲᱦᱟᱣ ᱧᱟᱢᱮᱫ ᱠᱟᱱᱟ, 41 ᱠᱟᱹᱞᱤ᱾ ᱚᱸᱰᱮ ᱚᱞ ᱟᱠᱟᱱᱟ, ᱱᱚᱣᱟᱛᱮ ᱪᱮᱞᱟ ᱠᱚᱫᱚ ᱟᱹᱰᱤ ᱵᱟᱹᱲᱤᱡ ᱠᱚ ᱵᱚᱛᱚᱨᱮᱱᱟ ᱟᱨ ᱟᱠᱚ ᱟᱠᱚ ᱛᱟᱞᱟᱨᱮ ᱢᱮᱢᱮᱱ ᱠᱚ ᱮᱦᱚᱵ ᱮᱱᱟ, "ᱱᱩᱭ ᱫᱚᱭ ᱚᱠᱚᱭ ᱠᱟᱱᱛᱮ ᱦᱚᱭ ᱦᱚᱸ ᱦᱚᱭ ᱟᱨ ᱫᱚᱨᱭᱟᱣ ᱦᱚᱸ ᱫᱚᱨᱭᱟᱣ ᱠᱤᱱ ᱵᱟᱛᱟᱣᱮᱫ ᱛᱟᱭᱟ?" ᱪᱮᱞᱟ ᱠᱚ ᱦᱟᱦᱟᱲᱟ ᱥᱮ ᱦᱟᱦᱟᱲᱟᱭᱮᱱᱟ ᱛᱤᱨᱮ ᱠᱚ ᱧᱮᱞ ᱠᱮᱫᱟ᱾ ᱩᱱᱠᱩ ᱞᱟᱹᱜᱤᱫ ᱢᱤᱫᱴᱮᱡ ᱱᱚᱝᱠᱟᱱᱟᱜ ᱨᱟᱹᱥᱠᱟᱹ ᱢᱚᱠᱟ ᱛᱟᱦᱮᱸ ᱠᱟᱱᱟ, ᱱᱚᱝᱠᱟᱱᱟᱜ ᱢᱤᱫᱴᱮᱡ ᱡᱳᱥ ᱟᱨ ᱩᱛᱥᱟᱦ᱾ ᱯᱟᱥᱮᱡ ᱚᱠᱟᱴᱟᱜ ᱨᱟᱹᱥᱠᱟᱹ ᱩᱱ ᱚᱠᱛᱮ ᱩᱱᱠᱩ ᱠᱚ ᱟᱹᱭᱠᱟᱹᱣ ᱠᱮᱫᱟ, ᱟᱵᱚ ᱫᱚ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱥᱟᱶ ᱥᱟᱶᱛᱮ ᱩᱱᱠᱩ ᱫᱚ ᱦᱟᱦᱟᱲᱟ ᱠᱚ ᱦᱟᱦᱟᱲᱟᱜ ᱠᱟᱱᱟ᱾ ᱪᱮᱞᱟ ᱠᱚ ᱵᱩᱡᱷᱟᱹᱣ ᱠᱮᱫᱟ ᱱᱤᱛᱚᱜ ᱡᱮ ᱱᱤᱛᱚᱜ ᱫᱚ ᱦᱚᱭ ᱟᱨ ᱫᱩᱨᱭᱟᱣ ᱛᱮ ᱡᱟᱦᱟᱱᱟᱜ ᱠᱷᱟᱛᱨᱟ ᱫᱚ ᱟᱵᱚᱣᱟᱜ ᱡᱤᱭᱚᱱ ᱨᱮᱫᱚ ᱱᱤᱛᱚᱜ ᱫᱚ ᱵᱟᱹᱱᱩᱜ ᱟᱱᱟ᱾ ᱱᱤᱛᱚᱜ ᱫᱚ ᱵᱟᱹᱱᱩᱜᱼᱟ᱾ ᱚᱱᱟ ᱠᱚ ᱵᱟᱰᱟᱭ ᱧᱟᱢ ᱠᱮᱫᱟ᱾ ᱱᱤᱛᱚᱜ ᱫᱚ ᱨᱟᱦᱟᱛ ᱥᱮ ᱡᱤᱨᱟᱹᱣ ᱠᱚ ᱧᱟᱢ ᱟᱠᱟᱫᱟ᱾ ᱢᱮᱱ ᱫᱟᱠᱚ ᱡᱟᱹᱱᱤᱡ, ᱚᱠᱟᱴᱟᱜ ᱠᱷᱟᱛᱨᱟ ᱛᱟᱦᱮᱸ ᱠᱟᱱ, ᱚᱠᱟᱴᱟᱜ ᱰᱮᱧᱡᱟᱨ ᱛᱟᱦᱮᱸ ᱠᱟᱱ, ᱚᱠᱟᱴᱟᱜ ᱢᱩᱥᱠᱤᱞᱟᱜ ᱛᱟᱦᱮᱸ ᱠᱟᱱᱟ, ᱚᱠᱟᱴᱟᱜ ᱨᱮᱫᱚ ᱯᱟᱥᱮ ᱵᱚᱱ ᱜᱚᱡ ᱠᱚᱜᱼᱟ, ᱚᱱᱟ ᱢᱩᱥᱠᱤᱞᱟᱜ ᱠᱚᱫᱚ ᱪᱟᱵᱟᱭᱮᱱᱟ, ᱠᱷᱟᱛᱨᱟ ᱴᱟᱞ ᱜᱮᱭᱟ᱾ ᱫᱩᱞᱟᱹᱲᱤ ᱵᱚᱭᱦᱟ ᱢᱤᱥᱨᱟ ᱠᱚ, ᱜᱚ ᱵᱟᱵᱟ ᱠᱚ, ᱛᱤᱨᱮ ᱤᱥᱥᱚᱨ ᱟᱵᱚᱣᱟᱜ ᱵᱤᱨᱵᱟᱶ ᱨᱮ ᱛᱟᱲᱟᱢᱟᱭ, ᱛᱤᱨᱮ ᱤᱥᱥᱚᱨ ᱟᱵᱚᱣᱟᱜ ᱵᱤᱨᱵᱟᱶ ᱨᱮ ᱥᱮᱞᱮᱫᱚᱜᱼᱟ, ᱟᱵᱚᱣᱟᱜ ᱵᱤᱨᱵᱟᱶ ᱨᱮ ᱛᱟᱦᱮᱱᱟ, ᱟᱨ ᱩᱱᱤ ᱵᱚᱱ ᱠᱟᱹᱢᱤ ᱦᱚᱪᱚᱭᱮᱭᱟ, ᱩᱱᱤ ᱵᱚᱱ ᱟᱲᱟᱜ ᱠᱟᱭᱟ ᱠᱟᱹᱢᱤ ᱞᱟᱹᱜᱤᱫ, ᱛᱚᱵᱮ ᱫᱚ ᱟᱵᱚᱣᱟᱜ ᱵᱤᱨᱵᱟᱶ ᱨᱮ, ᱟᱵᱚᱣᱟᱜ ᱡᱤᱭᱚᱱ ᱨᱮ ᱡᱟᱦᱟᱸ ᱞᱮᱠᱟᱱᱟᱜ ᱜᱮ ᱵᱤᱨᱵᱟᱶ ᱢᱮᱱᱟᱜᱼᱟ, ᱚᱱᱟᱭᱮ ᱛᱷᱤᱨ ᱫᱟᱲᱮᱭᱟᱜᱼᱟ, ᱨᱟᱦᱟᱛᱮ ᱮᱢ ᱫᱟᱲᱮᱭᱟᱵᱚᱱᱟ, ᱱᱤᱨᱟᱹᱭᱮ ᱮᱢ ᱫᱟᱲᱮᱭᱟᱵᱚᱱᱟ᱾ ᱢᱤᱫᱴᱮᱡ ᱟᱹᱰᱤ ᱵᱷᱟᱹᱜᱤᱭᱟᱜ ᱡᱤᱨᱟᱹᱣᱮ ᱮᱢ ᱫᱟᱲᱮᱭᱟᱵᱚᱱᱟ᱾ ᱢᱮᱱᱠᱷᱟᱱ ᱱᱚᱣᱟ ᱦᱚᱸ ᱥᱟᱹᱨᱤᱭᱟᱜ ᱠᱟᱱᱟ, ᱡᱩᱫᱤ ᱵᱤᱨᱵᱟᱶ ᱵᱟᱝ ᱦᱮᱡ ᱞᱮᱱᱠᱷᱟᱱ ᱟᱵᱚᱣᱟᱜ ᱡᱤᱭᱚᱱ ᱨᱮ, ᱛᱚᱵᱮ ᱫᱚ ᱤᱥᱚᱨᱟᱜ ᱢᱚᱦᱤᱢᱟ, ᱤᱥᱚᱨᱟᱜ ᱴᱷᱚᱱᱚᱠ ᱫᱚ ᱚᱦᱚᱜᱮ ᱦᱩᱭ ᱫᱟᱲᱮᱭᱟᱜᱼᱟ᱾ ᱩᱱ ᱚᱠᱛᱮ ᱛᱤᱨᱮ ᱵᱤᱨᱵᱟᱶ ᱦᱮᱡ ᱮᱱᱟ, ᱵᱤᱨᱵᱟᱶ ᱚᱠᱛᱮ ᱜᱮ ᱤᱥᱚᱨᱟᱜ ᱢᱚᱦᱤᱢᱟ ᱫᱚ ᱦᱩᱭ ᱫᱟᱲᱮᱭᱟᱜᱼᱟ᱾ ᱚᱱᱟᱭ ᱞᱟᱹᱭᱮᱫ ᱠᱟᱱᱟ᱾ ᱟᱨ ᱚᱱᱟ ᱤᱭᱟᱹ ᱛᱮᱜᱮ ᱤᱥᱥᱚᱨ ᱫᱚ ᱩᱱ ᱚᱠᱛᱮ ᱦᱚᱸ, ᱯᱨᱚᱵᱷᱩ ᱫᱚ ᱩᱱ ᱚᱠᱛᱮ ᱵᱤᱨᱵᱟᱶ ᱦᱮᱡ ᱦᱚᱪᱚᱣᱟᱫᱟ᱾ ᱥᱮ ᱟᱵᱚᱣᱟᱜ ᱡᱤᱭᱚᱱ ᱨᱮᱦᱚᱸ ᱵᱤᱨᱵᱟᱶ ᱟᱹᱜᱩᱭᱮᱫ ᱠᱟᱱᱟ᱾ ᱤᱥᱥᱚᱨ ᱫᱚ ᱟᱭᱟᱜ ᱢᱚᱦᱤᱢᱟ ᱥᱚᱫᱚᱨ ᱞᱟᱹᱜᱤᱫ, ᱟᱭᱟᱜ ᱴᱷᱚᱱᱚᱠ ᱩᱫᱩᱜ ᱞᱟᱹᱜᱤᱫ ᱵᱤᱨᱵᱟᱶ ᱠᱚᱫᱚ ᱟᱵᱚᱣᱟᱜ ᱡᱤᱭᱚᱱ ᱨᱮ ᱦᱮᱡ ᱦᱚᱪᱚᱜᱼᱟ᱾ ᱡᱮᱢᱚᱱ ᱟᱵᱚ ᱵᱚᱱ ᱵᱩᱡᱷᱟᱹᱣ, ᱵᱟᱹᱲᱤᱡ ᱠᱷᱚᱱ ᱵᱟᱹᱲᱤᱡ ᱫᱚᱥᱟ ᱠᱷᱚᱱ ᱦᱚᱸ ᱩᱱᱤ ᱤᱥᱥᱚᱨ ᱟᱵᱚᱭᱮ ᱚᱣᱟᱨ ᱫᱟᱲᱮᱭᱟᱵᱚᱱᱟ᱾ ᱟᱵᱚ ᱞᱟᱹᱜᱤᱫ ᱯᱟᱥᱮ ᱵᱚᱱ ᱢᱮᱱᱟ, ᱩᱦᱩᱸ, ᱢᱩᱥᱠᱤᱞ ᱜᱮᱭᱟ, ᱫᱤᱠᱠᱟᱛ ᱜᱮᱭᱟ, ᱡᱟᱦᱟᱱᱟᱜ ᱩᱯᱟᱹᱭ ᱵᱟᱝ ᱦᱩᱭ ᱫᱟᱲᱮᱭᱟᱜᱼᱟ᱾ ᱢᱮᱱᱠᱷᱟᱱ ᱤᱥᱥᱚᱨ ᱞᱟᱹᱜᱤᱫ ᱫᱚ ᱚᱱᱟ ᱫᱚ ᱵᱟᱝ ᱠᱟᱱᱟ᱾ ᱢᱩᱥᱠᱤᱞ ᱠᱷᱚᱡ ᱢᱩᱥᱠᱤᱞ ᱚᱠᱛᱮ ᱨᱮ ᱚᱠᱟ ᱴᱷᱮᱡ ᱯᱟᱥᱮ ᱩᱱᱩᱢᱚᱜ ᱞᱟᱹᱜᱤᱫ ᱵᱚᱱ, ᱚᱸᱰᱮ ᱠᱷᱚᱡ ᱩᱱᱤ ᱫᱚ ᱥᱚᱫᱚᱨᱟᱭ᱾ ᱚᱸᱰᱮ ᱩᱱᱤ ᱫᱚ ᱥᱚᱫᱚᱨᱟᱭ ᱛᱤᱱᱟᱹᱜ ᱫᱟᱲᱮᱭᱟᱱᱤᱡ ᱤᱥᱥᱚᱨ ᱠᱟᱱᱟᱭ, ᱟᱨ ᱟᱭᱟᱜ ᱢᱚᱦᱤᱢᱟ ᱞᱟᱹᱜᱤᱫ ᱚᱱᱟ ᱦᱩᱭ ᱦᱚᱪᱚᱜᱼᱟ, ᱚᱱᱟ ᱵᱤᱨᱵᱟᱶ ᱦᱮᱡ ᱦᱚᱪᱚᱜᱼᱟ᱾ ᱯᱨᱚᱵᱷᱩ ᱫᱚ ᱱᱚᱣᱟᱭ ᱠᱷᱚᱡᱽ ᱠᱟᱱᱟᱭ, ᱡᱮᱢᱚᱱ ᱟᱵᱚ ᱚᱱᱟ ᱡᱟᱭᱜᱟ ᱨᱮᱵᱚᱱ ᱥᱮᱴᱮᱨᱚᱜ, ᱚᱠᱟ ᱴᱷᱮᱡ ᱫᱚ ᱱᱚᱣᱟ ᱵᱚᱱ ᱟᱴᱠᱟᱨ ᱡᱮ ᱤᱥᱥᱚᱨ ᱫᱚ ᱥᱟᱱᱟᱢ ᱫᱟᱲᱮᱭᱟᱱᱤᱡ ᱤᱥᱥᱚᱨ ᱠᱟᱱᱟᱭ᱾ ᱟᱨ ᱱᱚᱣᱟ ᱫᱚ ᱩᱱ ᱨᱮᱜᱮ ᱦᱩᱭ ᱫᱟᱲᱮᱭᱟᱜᱼᱟ, ᱛᱤᱨᱮ ᱡᱤᱭᱚᱱ ᱨᱮ ᱵᱤᱨᱵᱟᱶ ᱨᱮᱭᱟᱜ ᱟᱴᱠᱟᱨ ᱵᱚᱱ ᱧᱟᱢᱟ᱾ ᱠᱟᱹᱦᱱᱤ ᱨᱮᱭᱟᱜ ᱢᱩᱪᱟᱹᱫ ᱫᱚ ᱟᱹᱰᱤ ᱢᱚᱡᱽ ᱜᱮ ᱢᱩᱪᱟᱹᱫᱚᱜ ᱠᱟᱱᱟ᱾ ᱮᱱᱛᱮ ᱡᱚᱛᱚᱣᱟᱜ ᱥᱟᱱᱛ ᱮᱱᱟ, ᱱᱤᱡᱷᱩᱢ ᱮᱱᱟ, ᱰᱤᱞ ᱰᱤᱞ ᱱᱤᱡᱷᱩᱢ ᱮᱱᱟ᱾ ᱤᱥᱚᱨ ᱟᱵᱚᱭ ᱜᱚᱲᱚ ᱟᱵᱚᱱ ᱢᱟ᱾ ᱛᱤᱨᱮ ᱟᱵᱚᱣᱟᱜ ᱡᱤᱭᱚᱱ ᱨᱮ ᱱᱚᱝᱠᱟᱱᱟᱜ ᱯᱚᱨᱤᱥᱛᱷᱤᱛᱤ ᱵᱚᱱ ᱧᱟᱢᱮᱫ ᱠᱟᱱ, ᱤᱥᱚᱨ ᱴᱷᱮᱱ ᱵᱚᱱ ᱠᱚᱭᱚᱜᱟ᱾ ᱦᱩᱭ ᱫᱟᱲᱮᱭᱟᱜᱼᱟ ᱩᱱᱤᱭᱮ ᱡᱟᱹᱯᱤᱫ ᱠᱟᱫᱟ, ᱢᱮᱱᱠᱷᱟᱱ ᱯᱨᱚᱵᱷᱩ ᱨᱮ ᱛᱟᱦᱮᱱ, ᱯᱨᱚᱵᱷᱩᱣᱟᱜ ᱦᱩᱠᱩᱢ ᱵᱟᱛᱟᱣ, ᱩᱱᱤᱭᱟᱜ ᱠᱟᱛᱷᱟ ᱨᱮ ᱛᱟᱲᱟᱢ, ᱟᱵᱚ ᱞᱟᱹᱜᱤᱫ ᱡᱟᱦᱟᱱᱟᱜ ᱞᱩᱠᱥᱟᱱ ᱫᱚ ᱵᱟᱹᱱᱩᱜᱼᱟ, ᱟᱵᱚ ᱞᱟᱹᱜᱤᱫ ᱯᱷᱟᱭᱫᱟ ᱠᱟᱱᱟ᱾ ᱡᱩᱫᱤ ᱟᱢ ᱛᱤᱦᱤᱧ ᱟᱹᱰᱤ ᱢᱟᱨᱟᱝ ᱵᱤᱨᱵᱟᱶ ᱨᱮ ᱢᱮᱱᱟᱢ ᱠᱷᱟᱡ, ᱟᱹᱰᱤ ᱢᱟᱨᱟᱝ ᱵᱤᱰᱟᱹᱣ ᱨᱮ ᱢᱮᱱᱟᱢ ᱠᱷᱟᱡ, ᱤᱥᱥᱚᱨ ᱟᱢᱮ ᱩᱫᱩᱜ ᱟᱢ ᱞᱟᱹᱜᱤᱫ ᱡᱮ ᱪᱮᱫ ᱞᱮᱠᱟᱛᱮ ᱟᱢᱮ ᱵᱟᱧᱪᱟᱣ ᱫᱟᱲᱮᱭᱟᱢᱟ, ᱪᱮᱫ ᱞᱮᱠᱟᱛᱮ ᱟᱢᱟᱜ ᱡᱤᱭᱚᱱ ᱨᱮ ᱢᱤᱫᱴᱮᱡ ᱦᱟᱦᱟᱲᱟ ᱠᱟᱹᱢᱤᱭᱮ ᱥᱚᱫᱚᱨ ᱫᱟᱲᱮᱭᱟᱜᱼᱟ᱾ ᱚᱱᱠᱟᱱᱟᱜ ᱠᱟᱹᱢᱤ ᱚᱠᱚᱭ ᱫᱚ ᱱᱚᱣᱟ ᱫᱷᱟᱹᱨᱛᱤ ᱨᱮᱱ ᱢᱟᱱᱣᱟ ᱵᱟᱭ ᱪᱤᱠᱟ ᱫᱟᱲᱮᱭᱟᱜᱼᱟ᱾ ᱚᱠᱟᱴᱟᱜ ᱠᱟᱹᱢᱤ ᱫᱚ ᱴᱟᱠᱟ ᱯᱚᱭᱥᱟ ᱛᱮ ᱚᱦᱚᱜᱮ ᱦᱩᱭ ᱫᱟᱲᱮ ᱞᱮᱱᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱟᱢᱟᱜ ᱜᱷᱟᱨᱚᱸᱡᱽ, ᱟᱢᱟᱜ ᱡᱤᱭᱚᱱ, ᱟᱢᱟᱜ ᱥᱚᱢᱟᱡᱽ, ᱡᱚᱛᱚ ᱡᱟᱭᱜᱟ ᱨᱮ ᱩᱱᱤ ᱠᱟᱹᱢᱤ ᱫᱟᱲᱮᱭᱟᱜᱼᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱫᱮᱞᱟ ᱵᱚᱱ ᱠᱚᱭ ᱡᱚᱝᱟ, ᱤᱥᱚᱨ ᱴᱷᱮᱱ ᱵᱚᱱ ᱥᱩᱨᱩᱜᱼᱟ ᱟᱵᱚᱣᱟᱜ ᱥᱚᱢᱟᱡᱽ ᱞᱟᱹᱜᱤᱫ, ᱱᱚᱣᱟ ᱥᱟᱱᱛᱷᱟᱞ ᱥᱚᱢᱟᱡᱽ ᱞᱟᱹᱜᱤᱫ᱾ ᱡᱮᱢᱚᱱ ᱱᱚᱣᱟ ᱥᱟᱱᱛᱷᱟᱞ ᱥᱚᱢᱟᱡᱽ ᱨᱮ ᱢᱤᱫᱴᱮᱡ ᱚᱠᱟᱴᱟᱜ ᱟᱸᱫᱷᱟ ᱯᱟᱹᱛᱭᱟᱹᱣ, ᱧᱩ ᱵᱩᱞᱩᱜ, ᱡᱩᱣᱟᱹᱱ ᱠᱚ ᱵᱟᱠᱚ ᱵᱟᱰᱟᱭ ᱧᱟᱢᱮᱫ ᱠᱟᱱ ᱪᱮᱫ ᱪᱤᱠᱟᱭ ᱦᱩᱭᱩᱜᱼᱟ᱾ ᱟᱵᱚᱣᱟᱜ ᱥᱚᱢᱟᱡᱽ ᱨᱮ ᱜᱤᱫᱽᱨᱟᱹ ᱯᱤᱫᱽᱨᱟᱹ ᱵᱟᱠᱚ ᱦᱟᱨᱟ ᱫᱟᱲᱮᱭᱟᱜ ᱠᱟᱱᱟ ᱢᱤᱫᱴᱮᱡ ᱢᱚᱡᱽ ᱢᱟᱦᱚᱞ ᱨᱮ, ᱯᱚᱥᱴᱤᱠ ᱟᱦᱟᱨ ᱵᱟᱠᱚ ᱧᱟᱢ ᱮᱫᱟ, ᱟᱭᱢᱟ ᱞᱮᱠᱟᱱᱟᱜ ᱡᱚᱧᱡᱟᱞ ᱠᱚ ᱢᱮᱱᱟᱜᱼᱟ, ᱟᱭᱢᱟ ᱞᱮᱠᱟᱱᱟᱜ ᱢᱩᱥᱠᱤᱞᱟᱜ ᱠᱚ ᱢᱮᱱᱟᱜᱼᱟ᱾ ᱫᱮᱞᱟ ᱤᱥᱥᱚᱨ ᱴᱷᱮᱱ ᱵᱚᱱ ᱟᱹᱜᱩᱭᱟ᱾ ᱚᱱᱟ ᱵᱤᱨᱵᱟᱶ ᱠᱷᱚᱡ ᱤᱥᱥᱚᱨ ᱥᱩᱞᱩᱠ ᱮ ᱟᱹᱜᱩ ᱫᱟᱲᱮᱭᱟᱜᱼᱟ᱾ ᱤᱥᱥᱚᱨ ᱚᱱᱟ ᱵᱤᱨᱵᱟᱶ ᱮ ᱛᱷᱤᱨ ᱦᱚᱪᱚ ᱫᱟᱲᱮᱭᱟᱜᱼᱟ᱾ ᱟᱭᱟᱜ ᱠᱟᱛᱷᱟ ᱛᱮ ᱛᱷᱤᱨᱟ᱾ ᱤᱥᱥᱚᱨ ᱫᱷᱩᱢᱠᱟᱣ ᱠᱟᱛᱮ ᱚᱱᱟᱭ ᱛᱷᱤᱨ ᱫᱟᱲᱮᱭᱟᱜᱼᱟ᱾ ᱫᱮᱞᱟ, ᱟᱵᱚᱣᱟᱜ ᱡᱤᱭᱚᱱ ᱤᱥᱥᱚᱨᱟᱜ ᱛᱤᱨᱮ ᱵᱚᱱ ᱡᱤᱢᱟᱹᱭᱟ, ᱡᱮᱢᱚᱱ ᱩᱱᱤᱭᱟᱜ ᱫᱷᱚᱢᱠᱟᱣ ᱨᱮᱭᱟᱜ ᱦᱟᱦᱟᱲᱟ ᱠᱟᱹᱢᱤ ᱵᱚᱱ ᱟᱴᱠᱟᱨ ᱧᱟᱢ᱾ ᱫᱮᱞᱟ ᱵᱚᱱ ᱠᱚᱭ ᱡᱚᱝᱟ᱾ ᱥᱟᱱᱟᱢ ᱫᱟᱲᱮᱭᱟᱱᱤᱡ ᱪᱚᱴ ᱥᱮᱨᱢᱟ ᱨᱮ ᱢᱮᱱᱟᱢ ᱥᱤᱥᱤᱨᱡᱟᱹᱣᱤᱡ ᱵᱟᱵᱟ, ᱟᱢ ᱚᱠᱚᱭ ᱫᱚ ᱵᱤᱨᱵᱟᱶ ᱦᱚᱸᱢ ᱥᱤᱨᱡᱟᱹᱣ ᱠᱮᱫᱟ, ᱵᱤᱨᱵᱟᱶ ᱮᱢ ᱥᱟᱢᱲᱟᱣ ᱫᱟᱲᱮᱭᱟᱜ ᱠᱟᱱᱟ, ᱟᱨ ᱵᱤᱨᱵᱟᱶ ᱫᱚ ᱟᱹᱰᱤ ᱢᱚᱡᱽ ᱛᱮ ᱚᱱᱟᱨᱮ ᱥᱩᱞᱩᱠ ᱥᱮ ᱱᱤᱨᱟᱹᱭ ᱥᱮ ᱡᱤᱨᱟᱹᱣ ᱮᱢ ᱟᱹᱜᱩ ᱫᱟᱲᱮᱭᱟᱜ ᱠᱟᱱᱟ᱾ ᱡᱟᱭᱡᱩᱜᱽ ᱦᱟᱹᱵᱤᱡ ᱚᱱᱟ ᱡᱤᱨᱟᱹᱣ ᱫᱚ ᱟᱢᱟᱜ ᱫᱚ ᱟᱞᱮ ᱠᱚ ᱞᱟᱹᱜᱤᱫ ᱢᱮᱱᱟᱜᱼᱟ᱾ ᱯᱨᱚᱵᱷᱩ, ᱱᱚᱣᱟ ᱠᱟᱹᱢᱤ ᱚᱠᱟᱴᱟᱜ ᱟᱢ ᱡᱤᱥᱩ ᱢᱟᱹᱥᱤ ᱨᱮᱢ ᱥᱚᱫᱚᱨ ᱠᱟᱜ, ᱯᱨᱚᱵᱷᱩ, ᱱᱚᱣᱟ ᱡᱤᱭᱚᱱ ᱨᱮ, ᱦᱚᱲᱢᱚ ᱨᱮᱭᱟᱜ ᱡᱤᱭᱚᱱ ᱨᱮ, ᱫᱷᱟᱹᱨᱛᱤ ᱨᱮᱭᱟᱜ ᱡᱤᱭᱚᱱ ᱨᱮ, ᱨᱩᱣᱟᱹ, ᱦᱟᱹᱥᱩ, ᱜᱩᱡᱩᱜ, ᱢᱟᱦᱟᱢᱟᱨᱤ, ᱴᱟᱠᱟ ᱯᱚᱭᱥᱟ ᱨᱮᱭᱟᱜ ᱚᱠᱩᱞᱚᱱ, ᱱᱚᱣᱟ ᱠᱚ ᱢᱤᱢᱤᱫ ᱡᱤᱱᱤᱥ ᱫᱚ ᱦᱤᱡᱩᱜᱚᱜ ᱜᱮᱭᱟ᱾ ᱟᱨ ᱱᱚᱣᱟ ᱠᱚᱫᱚ ᱯᱨᱚᱵᱷᱩ, ᱡᱟᱭᱡᱩᱜᱽ ᱦᱟᱹᱵᱤᱡ ᱞᱟᱹᱜᱤᱫ ᱫᱚ ᱵᱟᱝ ᱠᱟᱱᱟ, ᱛᱷᱚᱲᱟ ᱜᱷᱟᱹᱲᱤ ᱦᱟᱹᱵᱤᱡ ᱛᱟᱦᱮᱱᱟ᱾ ᱢᱮᱱᱠᱷᱟᱱ ᱱᱚᱣᱟ ᱦᱚᱸ ᱠᱟᱱ ᱜᱮᱭᱟ ᱯᱨᱚᱵᱷᱩ, ᱟᱫᱚᱢ ᱚᱠᱛᱮ ᱮᱠᱮᱱ ᱱᱤᱭᱟᱹ ᱠᱚ ᱞᱟᱹᱜᱤᱫ ᱜᱮ, ᱱᱚᱣᱟ ᱠᱚ ᱠᱷᱚᱱ ᱵᱟᱧᱪᱟᱣ ᱞᱟᱹᱜᱤᱫ ᱜᱮ, ᱱᱚᱣᱟ ᱠᱚ ᱠᱷᱚᱱ ᱡᱤᱨᱟᱹᱣ ᱞᱟᱹᱜᱤᱫ ᱜᱮ ᱟᱞᱮ ᱫᱚ ᱟᱢ ᱴᱷᱮᱱ ᱞᱮ ᱱᱮᱦᱚᱨᱚᱜ ᱠᱟᱱᱟ᱾ ᱢᱮᱱᱠᱷᱟᱱ ᱯᱨᱚᱵᱷᱩ, ᱟᱢᱮᱢ ᱞᱟᱹᱭ ᱟᱞᱮ ᱠᱟᱱᱟ, ᱟᱢ ᱫᱚ ᱡᱟᱭᱡᱩᱜᱽ ᱦᱟᱹᱵᱤᱡ ᱟᱞᱮᱭᱟᱜ ᱡᱤᱭᱚᱱ ᱨᱮ ᱢᱤᱫᱴᱮᱡ ᱠᱮᱴᱮᱡ ᱡᱤᱭᱚᱱ, ᱡᱟᱭᱡᱩᱜᱽ ᱡᱤᱭᱚᱱ ᱟᱢ ᱮᱢᱚᱜ ᱥᱟᱱᱟᱭᱮᱫ ᱢᱮᱭᱟ᱾ ᱟᱨ ᱟᱞᱮ ᱠᱚ ᱢᱩᱫᱽᱨᱮ ᱟᱭᱢᱟ ᱦᱚᱲ ᱟᱢ ᱫᱚᱢ ᱵᱟᱧᱪᱟᱣ ᱟᱠᱟᱫ ᱞᱮᱭᱟ᱾ ᱟᱞᱮᱭᱟᱜ ᱢᱟᱱᱰᱮᱨ ᱠᱚᱨᱮ ᱯᱨᱚᱵᱷᱩ ᱟᱢᱮᱢ ᱥᱚᱫᱚᱨ ᱠᱟᱫᱟ ᱡᱮ ᱟᱞᱮ ᱫᱚ ᱟᱢ ᱨᱮᱱ ᱜᱤᱫᱽᱨᱟᱹ ᱠᱟᱱᱟᱞᱮ ᱟᱨ ᱟᱞᱮᱢ ᱵᱟᱧᱪᱟᱣ ᱟᱠᱟᱫ ᱞᱮᱭᱟ᱾ ᱢᱮᱱᱠᱷᱟᱱ ᱮᱱ ᱨᱮᱦᱚᱸ ᱯᱨᱚᱵᱷᱩ, ᱟᱞᱮ ᱫᱚ ᱧᱮᱞ ᱧᱟᱢᱮᱫ ᱠᱟᱱᱟ, ᱟᱢᱮᱢ ᱵᱟᱰᱟᱭ ᱜᱮᱭᱟ, ᱟᱭᱢᱟ ᱦᱚᱲ ᱮᱠᱮᱱ ᱵᱷᱤᱰᱤ ᱠᱚ ᱥᱟᱶ ᱛᱮᱫᱚ ᱢᱮᱱᱟᱜ ᱠᱚᱣᱟ, ᱢᱮᱱᱠᱷᱟᱱ ᱩᱱᱠᱩ ᱫᱚ ᱵᱷᱤᱰᱤ ᱫᱚ ᱵᱟᱝ ᱠᱟᱱᱟ ᱠᱚ, ᱢᱮᱨᱚᱢ ᱠᱟᱱᱟ ᱠᱚ᱾ ᱩᱱᱠᱩ ᱫᱚ ᱮᱠᱮᱱ ᱦᱚᱲᱢᱚ ᱨᱮᱭᱟᱜ ᱡᱤᱨᱟᱹᱣ, ᱮᱠᱮᱱ ᱦᱚᱲᱢᱚ ᱨᱮᱭᱟᱜ ᱨᱩᱠᱷᱤᱭᱟᱹ ᱠᱚ ᱠᱷᱚᱡᱚᱜ ᱠᱟᱱᱟ᱾ ᱡᱤᱣᱤ ᱛᱮᱭᱟᱜ ᱨᱩᱠᱷᱤᱭᱟᱹ, ᱡᱤᱣᱤ ᱛᱮᱭᱟᱜ ᱡᱟᱭᱡᱩᱜᱽ ᱡᱤᱭᱚᱱ ᱞᱟᱹᱜᱤᱫ ᱫᱚ ᱱᱤᱛ ᱦᱟᱹᱵᱤᱡ ᱵᱟᱧᱪᱟᱣ ᱵᱟᱠᱚ ᱧᱟᱢ ᱟᱠᱟᱫᱟ᱾ ᱟᱠᱚᱣᱟᱜ ᱠᱟᱹᱭ ᱠᱚ ᱵᱟᱠᱚ ᱠᱟᱥᱛᱟᱣ ᱦᱚᱪᱚ ᱟᱠᱟᱱ᱾ ᱯᱨᱚᱵᱷᱩ, ᱟᱞᱮ ᱡᱚᱛᱚ ᱦᱚᱲ ᱟᱢ ᱥᱟᱢᱟᱝ ᱨᱮᱞᱮ ᱦᱤᱡᱩᱜ ᱠᱟᱱᱟ᱾ ᱟᱞᱮᱭᱟᱜ ᱥᱚᱢᱟᱡᱽ ᱚᱠᱟᱴᱟᱜ ᱫᱚ ᱯᱨᱚᱵᱷᱩ ᱵᱮᱫᱷᱚᱨᱚᱢ ᱨᱮ, ᱟᱭᱢᱟ ᱞᱮᱠᱟᱱᱟᱜ ᱟᱸᱫᱷᱟ ᱯᱟᱹᱛᱭᱟᱹᱣ ᱨᱮ ᱯᱨᱚᱵᱷᱩ ᱚᱱᱟᱨᱮ ᱢᱮᱱᱟᱜ ᱠᱚᱣᱟ᱾ ᱯᱨᱚᱵᱷᱩ, ᱫᱮ ᱱᱚᱣᱟ ᱥᱚᱢᱟᱡᱽ ᱨᱮ ᱟᱢ ᱜᱮ ᱫᱟᱭᱟᱜ ᱢᱮ᱾ ᱯᱨᱚᱵᱷᱩ, ᱟᱢ ᱜᱮ ᱵᱟᱧᱪᱟᱣ ᱠᱟᱞᱮ ᱢᱮ᱾ ᱟᱞᱮᱭᱟᱜ ᱡᱤᱭᱚᱱ ᱨᱮ ᱚᱠᱟᱴᱟᱜ ᱵᱤᱨᱵᱟᱶ ᱦᱮᱱᱟᱜᱼᱟ, ᱚᱱᱟ ᱠᱚ ᱠᱷᱚᱱ ᱯᱨᱚᱵᱷᱩ ᱟᱢ ᱜᱮ ᱟᱞᱮᱭᱟᱜ ᱡᱤᱭᱚᱱ ᱨᱮᱭᱟᱜ ᱵᱤᱨᱵᱟᱶ ᱟᱢ ᱜᱮᱢ ᱛᱷᱤᱨ ᱚᱪᱚᱭᱟ᱾ ᱚᱱᱟ ᱞᱟᱹᱜᱤᱫ ᱛᱮ ᱟᱢ ᱴᱷᱮᱱ ᱞᱮ ᱱᱮᱦᱚᱨᱚᱜ ᱠᱟᱱᱟ᱾ ᱯᱨᱚᱵᱷᱩ, ᱟᱞᱮ ᱢᱤᱢᱤᱫ ᱦᱚᱲ ᱟᱢᱟᱜ ᱛᱤ ᱨᱮ ᱟᱞᱮᱭᱟᱜ ᱡᱤᱭᱚᱱ ᱞᱮ ᱥᱟᱢᱟᱝ ᱮᱫ ᱠᱟᱱᱟ᱾ ᱯᱨᱚᱵᱷᱩ, ᱞᱮ ᱠᱚᱭ ᱡᱚᱝ ᱫᱟ, ᱛᱤᱱᱟᱹᱜ ᱦᱚᱲ ᱟᱢᱟᱜ ᱠᱟᱛᱷᱟ ᱠᱚ ᱟᱸᱡᱚᱢᱮᱫ ᱠᱟᱱ, ᱡᱩᱫᱤ ᱡᱟᱦᱟᱸᱭ ᱨᱩᱣᱟᱹ ᱦᱟᱹᱥᱩ ᱨᱮ ᱢᱮᱱᱟᱭᱟ, ᱡᱩᱫᱤ ᱡᱟᱦᱟᱸᱭ ᱯᱟᱨᱠᱚᱢ ᱨᱮ ᱢᱮᱱᱟᱭᱟ, ᱯᱨᱚᱵᱷᱩ, ᱟᱹᱰᱤ ᱥᱤᱨᱤᱭᱟᱥ ᱯᱮᱥᱮᱱᱴ ᱠᱟᱱ ᱠᱷᱟᱡ, ᱩᱱᱤ ᱛᱤᱦᱤᱧ ᱡᱤᱥᱩ ᱧᱩᱛᱩᱢ ᱛᱮ ᱚᱸᱰᱮ ᱠᱷᱚᱱᱮᱢ ᱨᱟᱠᱟᱵ ᱵᱤᱨᱤᱫᱮᱭᱟ ᱟᱨ ᱩᱱᱤᱭᱟᱜ ᱯᱟᱹᱛᱭᱟᱹᱣ ᱟᱢᱮᱢ ᱠᱮᱴᱮᱡ ᱛᱟᱭᱟ᱾ ᱡᱟᱦᱟᱸᱭ ᱡᱩᱫᱤ ᱴᱟᱠᱟ ᱯᱚᱭᱥᱟ ᱨᱮᱭᱟᱜ ᱜᱷᱟᱹᱴᱤ ᱠᱟᱹᱢᱤ ᱨᱮ ᱢᱮᱱᱟᱭ ᱠᱷᱟᱡ, ᱩᱱᱤ ᱫᱟᱲᱮᱢ ᱮᱢᱟᱣᱟᱭᱟ᱾ ᱡᱟᱦᱟᱸᱭ ᱡᱩᱫᱤ ᱢᱟᱱᱥᱤᱠ ᱛᱟᱱᱟᱣ ᱨᱮ ᱢᱮᱱᱟᱭ ᱠᱷᱟᱡ, ᱩᱱᱤ ᱯᱨᱚᱵᱷᱩ ᱫᱟᱲᱮᱢ ᱮᱢᱟᱣᱟᱭᱟ᱾ ᱥᱚᱢᱟᱡᱽ ᱨᱮ ᱚᱠᱟᱴᱟᱜ ᱯᱨᱚᱵᱷᱩ ᱵᱟᱹᱲᱤᱡᱟᱜ ᱠᱚ ᱢᱮᱱᱟᱜ, ᱚᱱᱟ ᱠᱚ ᱠᱷᱚᱱ ᱟᱢ ᱯᱨᱚᱵᱷᱩ ᱨᱩᱠᱷᱤᱭᱟᱹᱢ ᱮᱢᱟᱣ ᱞᱮᱭᱟ᱾ ᱱᱚᱥᱴᱚ ᱠᱷᱚᱱᱮᱢ ᱵᱟᱧᱪᱟᱣ ᱞᱮᱭᱟ ᱯᱨᱚᱵᱷᱩ᱾ ᱮᱱᱛᱮ ᱟᱢᱟᱜ ᱠᱟᱛᱷᱟ ᱚᱱᱟᱜᱮ ᱢᱮᱱᱮᱫ ᱠᱟᱱ, ᱡᱟᱦᱟᱸᱭ ᱜᱮ ᱟᱢ ᱨᱮᱠᱚ ᱯᱟᱹᱛᱭᱟᱹᱣ, ᱡᱟᱭᱡᱩᱜᱽ ᱡᱤᱭᱚᱱ ᱠᱚ ᱧᱟᱢᱟ, ᱱᱚᱥᱴᱚ ᱠᱷᱚᱱ ᱠᱚ ᱵᱟᱧᱪᱟᱜᱼᱟ᱾ ᱯᱨᱚᱵᱷᱩ, ᱟᱞᱮ ᱫᱚ ᱚᱠᱚᱭ ᱴᱷᱮᱱ ᱞᱮ ᱪᱟᱞᱟᱜᱼᱟ? ᱟᱢ ᱠᱟᱱ ᱜᱮᱭᱟᱢ ᱟᱞᱮᱨᱮᱱ ᱵᱟᱵᱟᱧᱪᱟᱣᱤᱡ, ᱟᱢ ᱠᱟᱱ ᱜᱮᱭᱟᱢ ᱥᱩᱞᱩᱠ ᱮᱢᱚᱜᱤᱡ ᱤᱥᱥᱚᱨ ᱫᱚ, ᱟᱢ ᱠᱟᱱ ᱜᱮᱭᱟᱢ ᱥᱟᱱᱟᱢ ᱫᱟᱲᱮᱭᱟᱱᱤᱡ ᱤᱥᱥᱚᱨ ᱫᱚ᱾ ᱟᱢ ᱴᱷᱮᱱ ᱞᱮ ᱱᱮᱦᱚᱨᱚᱜ ᱠᱟᱱᱟ ᱯᱨᱚᱵᱷᱩ, ᱫᱮ ᱱᱚᱣᱟ ᱥᱚᱢᱟᱡᱽ ᱨᱮ, ᱯᱨᱚᱵᱷᱩ, ᱥᱟᱱᱛᱷᱟᱞ ᱥᱚᱢᱟᱡᱽ ᱨᱮ ᱟᱢ ᱜᱮ ᱥᱩᱞᱩᱠ ᱟᱹᱜᱩᱭ ᱢᱮ᱾ ᱟᱢᱟᱜ ᱥᱟᱱᱟᱢ ᱫᱟᱲᱮᱭᱟᱱᱤᱡ ᱠᱟᱹᱢᱤ ᱥᱚᱫᱚᱨ ᱢᱮ ᱯᱨᱚᱵᱷᱩ᱾ ᱟᱨ ᱢᱤᱫ ᱫᱷᱚᱢ ᱯᱨᱚᱵᱷᱩ, ᱟᱞᱮᱭᱟᱜ ᱡᱤᱭᱚᱱ ᱨᱮ ᱯᱟᱹᱛᱭᱟᱹᱣ ᱨᱮ ᱞᱟᱦᱟ ᱠᱟᱞᱮ ᱢᱮ᱾ ᱯᱨᱚᱵᱷᱩ, ᱟᱞᱮ ᱡᱚᱛᱚ ᱦᱚᱲ ᱟᱢᱟᱜ ᱛᱤ ᱨᱮᱞᱮ ᱡᱤᱢᱟᱹᱜ ᱠᱟᱱᱟ, ᱱᱚᱣᱟ ᱡᱤᱭᱚᱱ ᱟᱢᱟᱜ ᱛᱤ ᱨᱮᱞᱮ ᱟᱹᱜᱩᱭᱮᱫ ᱠᱟᱱᱟ᱾ ᱫᱮ ᱯᱨᱚᱵᱷᱩ, ᱟᱢ ᱜᱮ ᱱᱚᱣᱟ ᱟᱛᱟᱝ ᱢᱮ᱾ ᱟᱨ ᱯᱨᱚᱵᱷᱩ, ᱟᱢᱟᱜ ᱢᱟᱱ ᱟᱨ ᱢᱚᱦᱤᱢᱟ ᱞᱟᱹᱜᱤᱫ ᱱᱚᱣᱟ ᱡᱤᱭᱚᱱ ᱟᱢ ᱜᱮ ᱞᱟᱲ ᱪᱟᱲ ᱢᱮ᱾ ᱵᱟᱹᱲᱛᱤ ᱪᱮᱫ ᱤᱧ ᱠᱚᱭᱟ ᱯᱨᱚᱵᱷᱩ? ᱱᱤᱭᱟᱹ ᱦᱩᱰᱤᱧ ᱠᱚᱭ ᱡᱚᱝ ᱥᱮᱞᱮᱫ ᱟᱞᱮ ᱡᱚᱛᱚ ᱦᱚᱲ ᱟᱢᱟᱜ ᱛᱤ ᱨᱮᱞᱮ ᱡᱤᱢᱟᱹᱜ ᱠᱟᱱᱟ ᱟᱨ ᱞᱮ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ ᱤᱥᱚᱨ ᱟᱯᱮ ᱡᱚᱛᱚ ᱦᱚᱲ ᱵᱷᱚᱨ ᱟᱯᱮ ᱢᱟ᱾ ᱮ ᱤᱧ ᱨᱮᱱ ᱫᱩᱞᱟᱹᱲᱤᱭᱟᱹ, ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾